ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱭᱮᱫ ᱞᱤᱧ ᱵᱮᱥ ᱞᱮᱠᱟ ᱛᱟᱦᱮᱸ ᱠᱚᱜᱼᱟ ᱯᱮ᱾ ᱱᱩᱠᱤᱱ ᱵᱟᱨ ᱫᱤᱱ ᱞᱟᱦᱟ ᱨᱮᱜᱮ ᱱᱚᱣᱟ ᱵᱷᱤᱰᱤᱭᱳ ᱟᱹᱜᱩ ᱞᱮᱫᱼᱟ ᱠᱤᱱ ᱡᱮ ᱟᱯᱮ ᱨᱮᱱᱟᱜ ᱠᱩᱠᱞᱤ ᱨᱮᱱᱟᱜ ᱛᱮᱞᱟ ᱡᱷᱚᱛᱚ ᱮᱢᱚᱜ ᱟᱹᱞᱤᱧ, ᱪᱮᱫ ᱪᱮᱫ ᱠᱚ ᱠᱩᱠᱞᱤ ᱢᱮᱱᱟᱜᱼᱟ ᱡᱷᱚᱛᱚ ᱮᱢᱚᱜ ᱯᱮ, ᱠᱚᱢᱮᱱᱴ ᱵᱚᱠᱥ ᱨᱮ ᱡᱟᱱᱟᱣ ᱞᱤᱧ ᱯᱮ, ᱛᱚ ᱮᱢ ᱫᱟᱲᱮᱭᱟᱜᱼᱟ ᱞᱮ᱾ ᱚᱱᱟ ᱵᱷᱤᱰᱤᱭᱳ ᱜᱮ ᱟᱹᱜᱩ ᱠᱟᱛᱮ ᱜᱮ ᱦᱮᱡ ᱟᱠᱟᱱᱟᱞᱤᱧ᱾ ᱛᱚ ᱠᱟᱹᱴᱤᱡ ᱪᱩᱞᱩᱝ ᱦᱚᱭᱛᱳ ᱟᱥᱟᱭᱮᱫ ᱞᱤᱧ ᱞᱚᱝᱚᱜᱼᱟ, ᱡᱟᱦᱟᱸ ᱡᱟᱦᱟᱸ ᱨᱮᱱᱟᱜ ᱠᱩᱠᱞᱤ ᱨᱮᱱᱟᱜ ᱛᱮᱞᱟ ᱛᱟᱦᱮᱸ ᱞᱮᱱᱟ ᱡᱷᱚᱛᱚ ᱦᱚᱲᱟᱜ ᱮᱢ ᱟᱠᱟᱫ ᱞᱤᱧ᱾ ᱠᱟᱹᱴᱤᱡ ᱪᱩᱞᱩᱝ ᱯᱮᱥᱮᱱᱥ ᱫᱚᱦᱚ ᱠᱟᱛᱮ, ᱢᱟᱱᱮ ᱫᱩᱲᱩᱵ ᱠᱟᱛᱮ ᱧᱮᱞ ᱛᱟᱵᱚᱱ ᱯᱮ, ᱡᱷᱚᱛᱚ ᱨᱮᱱᱟᱜ ᱠᱩᱠᱞᱤ ᱯᱩᱨᱟᱹ ᱮᱢ ᱟᱠᱟᱫ ᱞᱤᱧ, ᱯᱩᱨᱟᱹ ᱵᱮᱥ ᱛᱮᱜᱮ ᱮᱢ ᱟᱠᱟᱫ ᱞᱤᱧ᱾ ᱟᱞᱚᱯᱮ ᱟᱹᱲᱤᱥᱚᱜᱼᱟ ᱠᱤ ᱞᱚᱝᱚᱜ ᱠᱟᱱᱟ ᱠᱤ ᱡᱟᱹᱥᱛᱤ ᱢᱟᱨᱟᱝᱚᱜ ᱠᱟᱱᱟ, ᱠᱟᱹᱴᱤᱡ ᱪᱩᱞᱩᱝ ᱡᱷᱚᱛᱚ ᱦᱚᱲᱟᱜ ᱠᱚᱢᱮᱱᱴ ᱟᱠᱟᱱᱟ, ᱛᱚ ᱡᱷᱚᱛᱚ ᱦᱚᱲᱟᱜ ᱵᱷᱤᱰᱤᱭᱳ ᱮᱢ ᱦᱩᱭᱩᱜ ᱛᱟᱹᱞᱤᱧᱟ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱞᱚᱝ ᱟᱠᱟᱱᱟ᱾ ᱛᱚ ᱧᱮᱞ ᱛᱟᱵᱚᱱ ᱯᱮ᱾ ᱟᱹᱰᱤ ᱜᱟᱱ ᱦᱚᱲ ᱠᱩᱠᱞᱤ ᱠᱩᱞᱤ ᱠᱟᱜᱼᱟ ᱠᱚ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱹᱰᱤ ᱜᱟᱱ ᱦᱚᱲᱟᱜ ᱠᱩᱠᱞᱤ ᱯᱨᱟᱭ ᱛᱚ ᱥᱚᱢᱟᱱ ᱜᱮᱭᱟ, ᱡᱮᱢᱛᱤ ᱞᱚᱵᱷ ᱥᱮ ᱮᱨᱮᱧᱡᱽ ᱢᱮᱨᱮᱡᱽ ᱛᱟᱹᱞᱤᱧ ᱵᱟᱨ ᱦᱚᱲᱟᱜ, ᱱᱚᱣᱟ ᱟᱹᱰᱤ ᱜᱟᱱ ᱦᱚᱲ ᱠᱩᱞᱤ ᱠᱟᱜᱼᱟ ᱠᱚ᱾ ᱟᱹᱛᱩ ᱫᱤᱥᱚᱢ ᱚᱠᱟᱨᱮ ᱛᱟᱹᱞᱤᱧᱟ, ᱱᱩᱠᱤᱱᱟᱜ ᱚᱠᱟᱨᱮ, ᱟᱹᱞᱤᱧᱟᱜ ᱚᱠᱟᱨᱮ, ᱛᱟᱨᱯᱚᱨᱮ ᱵᱮᱵᱤ ᱛᱤᱥᱚᱜ ᱠᱚ ᱦᱟᱛᱟᱣ ᱠᱚᱣᱟ ᱵᱤᱱ, ᱫᱟᱫᱟ ᱪᱮᱫ ᱪᱤᱠᱟᱹᱭ ᱜᱮᱭᱟ ᱠᱤ, ᱢᱟᱱᱮ ᱤᱧ ᱪᱮᱫ ᱪᱤᱠᱟᱹᱭ ᱜᱤᱭᱟᱹᱧ, ᱪᱮᱫ ᱠᱟᱹᱢᱤ ᱜᱤᱭᱟᱹᱧ, ᱚᱱᱟ ᱠᱚ ᱟᱹᱰᱤ ᱜᱟᱱ ᱠᱩᱞᱤ ᱠᱟᱜ ᱯᱮ᱾ ᱟᱨᱦᱚᱸ ᱟᱹᱰᱤ ᱜᱟᱱ ᱠᱩᱞᱤ ᱠᱟᱜ ᱠᱚ᱾ ᱛᱚ ᱢᱤᱫᱴᱮᱱ ᱢᱤᱫᱴᱮᱱ ᱠᱟᱛᱮ ᱪᱚᱞᱚ ᱟᱯᱮ ᱠᱚᱣᱟᱜ ᱠᱩᱠᱞᱤ ᱨᱮᱱᱟᱜ ᱛᱮᱞᱟ ᱟᱹᱞᱤᱧ ᱮᱢᱚᱜ ᱠᱟᱱᱟᱞᱤᱧ᱾ ᱛᱚ ᱯᱨᱚᱛᱷᱚᱢ ᱞᱚᱵᱷ ᱥᱮ ᱮᱨᱮᱧᱡᱽ ᱢᱮᱨᱮᱡᱽ? ᱢᱟᱭᱱᱚ ᱢᱤᱨᱩ ᱦᱮᱢᱵᱨᱚᱢ, S.C ST official channel, ᱱᱩᱠᱤᱱᱟᱜ ᱢᱟᱱᱮ ᱠᱩᱠᱞᱤ ᱢᱮᱱᱟᱜᱼᱟ ᱠᱤ, ᱵᱷᱟᱭ ᱟᱯ ᱫᱚᱱᱚ ᱠᱟ ᱞᱚᱵᱷ ᱢᱮᱨᱮᱡᱽ ᱥᱮ ᱮᱨᱮᱧᱡᱽ ᱢᱮᱨᱮᱡᱽ? ᱱᱚᱣᱟ ᱵᱷᱤᱰᱤᱭᱳ, ᱱᱚᱜᱼᱚᱭ ᱡᱮ ᱞᱚᱵᱷ ᱥᱮ ᱮᱨᱮᱧᱡᱽ ᱢᱮᱨᱮᱡᱽ, ᱟᱹᱞᱤᱧ ᱱᱮᱦᱚᱨ ᱢᱮᱱᱟᱜᱼᱟ ᱢᱤᱫᱴᱤᱡ ᱟᱯᱮ ᱴᱷᱮᱱ᱾ ᱮᱠᱪᱩᱭᱮᱞᱤ ᱱᱚᱣᱟ ᱵᱷᱤᱰᱤᱭᱳ ᱚᱞᱨᱮᱰᱤ ᱟᱹᱞᱤᱧ ᱵᱮᱱᱟᱣ ᱦᱩᱭ ᱟᱠᱟᱫ ᱞᱤᱧ, 10 ᱢᱤᱱᱤᱴ ᱨᱮᱱᱟᱜ ᱥᱮ 13 ᱢᱤᱱᱤᱴ ᱨᱮᱱᱟᱜ ᱵᱷᱤᱰᱤᱭᱳ ᱚᱞᱨᱮᱰᱤ ᱵᱮᱱᱟᱣ ᱦᱩᱭ ᱟᱠᱟᱫ ᱞᱤᱧ, ᱯᱩᱨᱟᱹ ᱰᱤᱴᱮᱞ ᱟᱹᱞᱤᱧᱟᱜ ᱥᱴᱳᱨᱤ, ᱰᱤᱴᱮᱞ᱾ ᱟᱹᱞᱤᱧ ᱞᱚᱵᱷ ᱛᱮ ᱵᱟᱯᱞᱟ ᱠᱟᱱᱟᱞᱤᱧ ᱥᱮ ᱮᱨᱮᱧᱡᱽ ᱛᱮ ᱵᱟᱯᱞᱟ ᱠᱟᱱᱟᱞᱤᱧ, ᱪᱮᱫᱟᱜ ᱟᱹᱞᱤᱧ ᱦᱚᱸ ᱵᱟᱹᱞᱤᱧ ᱵᱟᱰᱟᱭᱟᱞᱤᱧ ᱚᱱᱟ ᱞᱚᱵᱷ ᱠᱟᱱᱟ ᱥᱮ ᱮᱨᱮᱧᱡᱽ ᱢᱮᱨᱮᱡᱽ ᱠᱟᱱᱟ᱾ ᱟᱹᱞᱤᱧ ᱡᱳ ᱦᱤᱥᱟᱹᱵ ᱛᱮ ᱵᱟᱯᱞᱟ ᱠᱟᱱᱟᱞᱤᱧ, ᱡᱮᱨᱚᱠᱚᱢ ᱢᱤᱫ ᱱᱤᱛᱚᱜ ᱥᱩᱨ ᱨᱮ ᱢᱮᱱᱟᱜ ᱞᱤᱧᱟ, ᱟᱹᱞᱤᱧ ᱦᱚᱸ ᱵᱟᱹᱞᱤᱧ ᱵᱟᱲᱟᱭᱟᱞᱤᱧ ᱚᱱᱟ ᱫᱚ ᱞᱚᱵᱷ ᱥᱮ ᱮᱨᱮᱧᱡᱽ᱾ ᱚᱱᱟ ᱠᱷᱟᱹᱛᱤᱨ ᱛᱮ ᱟᱯᱮ ᱴᱷᱮᱱ ᱜᱮ ᱠᱩᱞᱤ ᱞᱮᱫᱼᱟ ᱞᱤᱧ ᱚᱱᱟ ᱵᱷᱤᱰᱤᱭᱳ ᱛᱮᱜᱮ᱾ ᱛᱚ ᱟᱯᱮ ᱟᱹᱰᱤ ᱜᱟᱱ ᱦᱚᱲ ᱞᱟᱹᱭ ᱠᱮᱜᱼᱟ ᱯᱮ ᱱᱚᱣᱟ ᱫᱚ ᱞᱚᱵᱷ ᱠᱟᱱᱟ, ᱱᱚᱣᱟ ᱫᱚ ᱮᱨᱮᱧᱡᱽ ᱠᱟᱱᱟ, ᱱᱚᱣᱟ ᱫᱚ ᱵᱟᱝᱟ, ᱱᱚᱣᱟ ᱫᱚ ᱢᱤᱠᱥ ᱠᱟᱱᱟ᱾ ᱰᱮᱥᱠᱨᱤᱯᱥᱚᱱ ᱵᱚᱠᱥ ᱨᱮ ᱚᱱᱟ ᱞᱚᱵᱷ ᱥᱮ ᱮᱨᱮᱧᱡᱽ ᱢᱮᱨᱮᱡᱽ ᱢᱤᱫᱴᱤᱡ ᱵᱷᱤᱰᱤᱭᱳ ᱞᱤᱝᱠ ᱮᱢᱮᱜᱼᱟ ᱞᱤᱧ, ᱚᱱᱟ ᱱᱮᱦᱚᱨ ᱛᱟᱦᱮᱱ ᱠᱷᱟᱱ ᱚᱱᱟ ᱧᱮᱞ ᱛᱟᱵᱚᱱ ᱯᱮ, ᱛᱟᱦᱞᱮ ᱯᱩᱨᱟᱹ ᱰᱤᱴᱮᱞ ᱨᱮ ᱵᱩᱡᱷᱟᱹᱣ ᱫᱟᱲᱮᱭᱟᱜᱼᱟ ᱯᱮ ᱟᱯᱮ ᱠᱩᱠᱞᱤ ᱨᱮᱱᱟᱜ ᱛᱮᱞᱟ᱾ ᱥᱮᱠᱮᱱᱰ ᱦᱩᱭᱩᱜ ᱠᱟᱱᱟ ᱟᱹᱛᱩ ᱫᱤᱥᱚᱢ᱾ ᱟᱹᱞᱤᱧᱟᱜ ᱟᱹᱛᱩ ᱫᱤᱥᱚᱢ ᱫᱚ ᱚᱠᱟᱨᱮ? ᱱᱚᱣᱟ ᱨᱮᱦᱚᱸ ᱟᱹᱰᱤ ᱜᱟᱱ ᱠᱩᱞᱤ ᱠᱟᱜᱼᱟ ᱠᱚ, ᱡᱮᱨᱚᱠᱚᱢ ᱡᱚᱭᱚᱱᱛᱤ ᱢᱟᱱᱰᱤ, ᱫᱷᱚᱱᱚᱱᱡᱚᱭ ᱵᱮᱥᱨᱟ ᱥᱚᱨᱮᱱ ᱚᱯᱷᱤᱥᱤᱭᱟᱞ, ᱥᱤᱛᱟᱨᱡᱩᱱ ᱴᱩᱰᱩ, ᱦᱟᱸᱥᱫᱟ ᱯᱩᱨᱰᱩᱞ, ᱜᱚᱨ ᱵᱟᱵᱟ ᱚᱯᱷᱤᱥᱤᱭᱟᱞ, ᱥᱩᱱᱫᱚᱨᱤ ᱦᱮᱢᱵᱨᱚᱢ, ᱟᱨ ᱟᱹᱰᱤ ᱜᱟᱱ ᱢᱮᱱᱟᱜ ᱠᱚᱣᱟ᱾ ᱟᱹᱰᱤ ᱜᱟᱱ ᱠᱩᱞᱤ ᱠᱟᱜ ᱠᱚ, ᱛᱚ ᱱᱩᱠᱩᱣᱟᱜ ᱠᱤᱪᱷᱩ ᱥᱠᱨᱤᱱᱥᱚᱴ ᱫᱚᱦᱚ ᱠᱟᱜ ᱟᱹᱧ᱾ ᱛᱚ ᱩᱱᱠᱩᱣᱟᱜ ᱫᱚ ᱠᱩᱞᱤᱭᱮᱱᱟ ᱡᱮ ᱫᱤ ᱛᱟᱹᱠᱤᱱᱟᱜ ᱟᱹᱛᱩ ᱚᱠᱟᱨᱮ, ᱟᱹᱞᱤᱧᱟᱜ ᱟᱹᱛᱩ ᱚᱠᱟᱨᱮ᱾ ᱟᱨ ᱢᱤᱫ ᱡᱮᱠᱷᱟ ᱞᱟᱹᱭᱮᱫᱼᱟ ᱞᱤᱧ, ᱱᱚᱣᱟ ᱦᱚᱸ ᱚᱞᱨᱮᱰᱤ ᱟᱹᱞᱤᱧ ᱵᱷᱤᱰᱤᱭᱳ ᱵᱮᱱᱟᱣ ᱦᱩᱭ ᱟᱠᱟᱫ ᱞᱤᱧ᱾ ᱪᱮᱫᱟᱜ ᱱᱚᱣᱟ ᱢᱟᱲᱟᱝ ᱨᱮᱜᱮ ᱞᱟᱹᱭᱟᱫ ᱞᱤᱧ ᱡᱮ ᱱᱚᱣᱟ ᱠᱚ ᱚᱞᱨᱮᱰᱤ ᱵᱷᱤᱰᱤᱭᱳ ᱵᱮᱱᱟᱣ ᱦᱩᱭ ᱟᱠᱟᱫ ᱞᱤᱧ, ᱛᱟᱦᱚᱸ ᱡᱩᱫᱤ ᱵᱟᱯᱮ ᱵᱟᱲᱟᱭᱟ, ᱯᱩᱨᱟᱹ ᱵᱟᱨᱭᱟ ᱵᱟᱨᱭᱟ ᱵᱷᱤᱰᱤᱭᱳ ᱚᱞᱨᱮᱰᱤ ᱱᱚᱣᱟ ᱱᱤᱭᱮ ᱢᱮᱱᱟᱜᱼᱟ ᱡᱮ ᱟᱹᱞᱤᱧᱟᱜ, ᱱᱩᱠᱤᱱᱟᱜ ᱟᱹᱛᱩ ᱚᱠᱟᱨᱮ, ᱟᱹᱞᱤᱧᱟᱜ ᱟᱹᱛᱩ ᱚᱠᱟᱨᱮ, ᱛᱚ ᱯᱩᱨᱟᱹ ᱰᱤᱴᱮᱞ ᱢᱮᱱᱟᱜᱼᱟ᱾ ᱚᱱᱟ ᱨᱮᱱᱟᱜ ᱞᱤᱝᱠ ᱦᱚᱸ ᱮᱢᱚᱜ ᱠᱟᱱᱟᱞᱤᱧ ᱰᱤᱥᱠᱨᱤᱯᱥᱚᱱ ᱵᱚᱠᱥ ᱨᱮ᱾ ᱛᱚ ᱱᱮᱦᱚᱨ ᱛᱟᱦᱮᱱ ᱠᱟᱱᱟ, ᱚᱱᱟ ᱦᱚᱸ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱟᱯᱮ ᱨᱮᱱᱟᱜ ᱠᱩᱠᱞᱤ ᱨᱮᱱᱟᱜ ᱛᱮᱞᱟ ᱯᱩᱨᱟᱹ ᱰᱤᱴᱮᱞ ᱨᱮ ᱵᱟᱲᱟᱭ ᱧᱟᱢ ᱯᱮ᱾ ᱟᱨ ᱢᱤᱫᱴᱤᱡ ᱵᱟᱯᱞᱟ ᱵᱷᱤᱰᱤᱭᱳ ᱟᱲᱟᱜ ᱟᱠᱟᱫ ᱞᱤᱧ, ᱚᱱᱟ ᱵᱷᱤᱰᱤᱭᱳ ᱨᱮᱜᱮ ᱯᱩᱨᱟᱹ ᱰᱤᱴᱮᱞ ᱚᱞ ᱟᱠᱟᱱᱟ᱾ ᱛᱚ ᱢᱟᱱᱮ ᱟᱯᱮ ᱚᱸᱰᱮ ᱮᱰᱨᱮᱥ ᱴᱟ ᱯᱩᱨᱟᱹ ᱚᱞ ᱟᱠᱟᱱᱟ ᱡᱮ ᱩᱱᱤᱭᱟᱜ ᱮᱰᱨᱮᱥ, ᱤᱧᱟᱹᱜ ᱮᱰᱨᱮᱥ, ᱯᱩᱨᱟᱹ ᱚᱱᱟ ᱵᱟᱯᱞᱟ ᱵᱷᱤᱰᱤᱭᱳ ᱨᱮ ᱮᱢ ᱛᱚ ᱟᱠᱟᱱᱟ᱾ ᱚᱱᱟ ᱟᱯᱮ ᱮᱰᱨᱮᱥ ᱫᱚᱦᱚ ᱫᱟᱲᱮᱭᱟᱜᱼᱟ ᱯᱮ, ᱪᱤᱴᱷᱤ ᱠᱚ ᱵᱷᱮᱡᱟ ᱫᱟᱲᱮᱭᱟᱜᱼᱟ ᱯᱮ ᱟᱹᱞᱤᱧ ᱴᱷᱮᱱ, ᱡᱟᱦᱟᱸ ᱠᱤᱪᱷᱩ ᱞᱟᱹᱭ ᱛᱟᱦᱮᱸ ᱠᱚᱜᱼᱟ, ᱡᱚᱛᱚ ᱠᱤᱪᱷᱩ ᱯᱩᱨᱟᱹ ᱟᱹᱞᱤᱧ ᱴᱷᱮᱱ ᱥᱮᱴᱮᱨ ᱦᱚᱸ ᱫᱟᱲᱮᱭᱟᱜᱼᱟ ᱯᱮ᱾ ᱟᱹᱰᱤᱜᱟᱱ ᱦᱚᱲ ᱢᱤᱫᱴᱮᱱ ᱢᱤᱫᱴᱮᱱ ᱱᱚᱣᱟ ᱠᱚᱫᱚ ᱠᱚᱥᱪᱮᱱ ᱦᱩᱭ ᱟᱠᱟᱱᱟ, "आप दोनों कितने एज में शादी किए थे?" ᱥᱤᱵ ᱥᱟᱫᱷᱱᱟ ᱦᱟᱸᱥᱫᱟ᱾ ᱛᱚ ᱤᱧ ᱫᱚ 36 ᱯᱞᱟᱥ ᱨᱮ ᱵᱟᱯᱞᱟ ᱞᱮᱱᱟᱹᱧ᱾ 36, ᱦᱳᱭ, 36, 27᱾ 27᱾ ᱱᱩᱠᱤᱱ ᱫᱚ 25 ᱨᱮ ᱵᱟᱯᱞᱟ ᱞᱮᱱᱟ ᱠᱤᱱ᱾ ᱮᱭ, ᱪᱮᱫ ᱩᱞᱴᱟᱹ ᱯᱟᱞᱴᱟ ᱞᱟᱹᱭᱮᱜ ᱟᱢ? ᱟᱫᱚ? ᱦᱤᱲᱤᱧ ᱠᱮᱜ ᱟᱢ? 25 ᱨᱮ ᱵᱟᱯᱞᱟ ᱞᱮᱱᱟᱢ ᱥᱮ 24 ᱨᱮ? ᱵᱟᱝᱟ᱾ 23᱾ 23? ᱭᱟ᱾ ᱦᱮᱸ, ᱞᱟᱹᱭ ᱢᱮ, 18 ᱨᱮ ᱵᱟᱯᱞᱟ ᱞᱮᱱᱟᱢ? 23 ᱜᱮ ᱛᱟᱦᱮᱸ ᱞᱮᱱ ᱛᱤᱧᱟ᱾ ᱢᱟᱱᱮ ᱠᱩᱲᱤ ᱜᱤᱫᱽᱨᱟᱹ ᱮᱡᱽ ᱠᱟᱛᱷᱟ ᱞᱟᱹᱭ ᱞᱮᱠᱷᱟᱱ ᱜᱮ ᱟᱠᱚ ᱢᱟᱱᱮ ᱦᱤᱞᱟᱹᱣ ᱩᱛᱟᱹᱨᱚᱜ ᱜᱮᱭᱟ ᱠᱚ᱾ ᱦᱤᱞᱟᱹᱣ ᱩᱛᱟᱹᱨ ᱫᱚ ᱵᱟᱝᱟ, ᱥᱟᱹᱨᱤ ᱠᱟᱛᱷᱟ, ᱤᱧᱟᱹᱜ ᱫᱚ 23 ᱜᱮ ᱛᱟᱦᱮᱸ ᱞᱮᱱᱟ ᱚᱱᱟ ᱴᱟᱭᱤᱢ ᱨᱮ᱾ ᱟᱪᱪᱷᱟ, ᱟᱢᱟᱜ ᱰᱮᱴ ᱚᱯᱷ ᱵᱟᱨᱛᱷ ᱦᱩᱭᱱᱟ, ᱚ, ᱦᱳᱭ, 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 ᱥᱚᱨᱤ, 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 ᱢᱟᱭ ᱢᱤᱥᱴᱮᱠ᱾ 23 ᱠᱷᱚᱱ 25 ᱤᱧ ᱠᱟᱱᱟ᱾ 23 ᱵᱟᱯᱞᱟ ᱞᱮᱱᱟᱭ, ᱮᱠᱪᱩᱭᱮᱞᱤ 22 ᱯᱞᱟᱥ, 22 ᱯᱞᱟᱥ᱾ ᱜᱤᱫᱽᱨᱟᱹ ᱜᱮ, ᱟᱢᱟᱨ ᱵᱟᱪᱪᱟ᱾ 22 ᱯᱞᱟᱥ ᱫᱚ ᱵᱟᱝᱟ, 23 ᱜᱮ ᱛᱟᱦᱮᱸ ᱞᱮᱱ ᱛᱤᱧᱟ᱾ ᱟᱪᱪᱷᱟ, ᱴᱷᱤᱠ ᱜᱮᱭᱟ, ᱵᱟᱲᱟᱭ ᱧᱟᱢ ᱠᱮᱜᱼᱟ ᱯᱮ᱾ ᱟᱨ ᱢᱤᱫ ᱦᱚᱲᱟᱜ ᱠᱩᱠᱞᱤ ᱛᱟᱦᱮᱸ ᱞᱮᱱᱟ, ᱢᱮᱜᱷᱱᱟ ᱵᱮᱥᱨᱟ ᱠᱨᱤᱭᱮᱥᱚᱱ, ᱫᱟᱫᱟ ᱟᱨ ᱦᱤᱞᱤ, ᱟᱹᱵᱤᱱ ᱫᱚ ᱚᱠᱟᱨᱮ ᱛᱟᱦᱮᱱ ᱡᱟᱹᱥᱛᱤ ᱠᱩᱥᱤᱜ ᱠᱟᱱᱟ ᱵᱤᱱ, ᱟᱹᱛᱩ ᱥᱮ ᱵᱟᱡᱟᱨ? ᱮᱠᱪᱩᱭᱮᱞᱤ ᱥᱟᱹᱨᱤ ᱠᱟᱛᱷᱟ ᱞᱟᱹᱭᱟᱞᱤᱧ, ᱟᱹᱛᱩ ᱨᱮᱜᱮ ᱟᱹᱰᱤ ᱪᱚᱨᱚᱠ ᱥᱚᱫᱟ ᱵᱮᱲᱮ᱾ ᱵᱟᱡᱟᱨ ᱨᱮ ᱥᱩᱵᱤᱫᱷᱟ ᱟᱹᱰᱤᱜᱟᱱ, ᱠᱤᱱᱛᱩ ᱯᱷᱮᱢᱤᱞᱤ ᱜᱮᱴ ᱴᱩᱜᱮᱫᱟᱨ ᱵᱟᱹᱪᱩᱜ᱾ ᱱᱚᱰᱮ ᱮᱠᱞᱟ ᱱᱚᱜᱼᱚᱭ ᱟᱹᱞᱤᱧ ᱵᱟᱨ ᱦᱚᱲ ᱜᱮ ᱛᱟᱦᱮᱱ ᱠᱟᱱᱟᱞᱤᱧ᱾ ᱟᱹᱛᱩ ᱨᱮᱫᱚ ᱵᱟᱵᱟ ᱟᱭᱳ ᱛᱟᱠᱚ ᱛᱟᱦᱮᱱ ᱠᱟᱱᱟ ᱠᱚ, ᱡᱷᱚᱛᱚ ᱦᱚᱲ ᱛᱟᱦᱮᱱ ᱠᱟᱱᱟ ᱠᱚ᱾ ᱛᱚ ᱡᱷᱚᱛᱚ ᱵᱮᱲᱮ ᱥᱚᱫᱟ ᱵᱮᱲᱮ ᱟᱹᱛᱩ ᱞᱮᱠᱟ ᱯᱚᱨᱤᱵᱮᱥ ᱚᱠᱟᱨᱮ ᱵᱟᱝ ᱧᱟᱢᱚᱜᱼᱟ᱾ ᱟᱹᱛᱩ ᱞᱮᱠᱟ ᱠᱞᱟᱭᱢᱮᱴ, ᱮᱱᱵᱷᱟᱨᱢᱮᱱᱴ, ᱯᱚᱨᱤᱵᱮᱥ, ᱦᱚᱲ ᱟᱨ ᱡᱷᱚᱛᱚ ᱠᱤᱪᱷᱩ, ᱵᱤᱨ ᱢᱮᱱᱟᱜᱼᱟ, ᱚᱸᱰᱮ ᱢᱤᱫᱴᱤᱡ ᱟᱞᱜᱟ ᱜᱮ ᱠᱞᱟᱭᱢᱮᱴ, ᱟᱹᱛᱩ ᱟᱨ ᱵᱟᱡᱟᱨ ᱥᱟᱶᱛᱮ ᱠᱚᱢᱯᱮᱭᱟᱨ ᱵᱟᱹᱪᱩᱜ᱾ ᱠᱤᱱᱛᱩ ᱱᱚᱰᱮ ᱟᱹᱰᱤᱜᱟᱱ ᱢᱟᱱᱮ ᱠᱚᱢᱤᱭᱩᱱᱤᱠᱮᱥᱚᱱ, ᱡᱷᱚᱛᱚ ᱠᱤᱪᱷᱩ ᱯᱷᱮᱥᱤᱞᱤᱴᱤ ᱥᱩᱵᱤᱫᱷᱟ ᱢᱮᱱᱟᱜ ᱠᱷᱟᱹᱛᱤᱨ ᱛᱮ ᱛᱟᱦᱮᱱ ᱠᱟᱱᱟᱞᱮ᱾ ᱟᱨ ᱠᱤᱪᱷᱩ ᱟᱹᱞᱤᱧᱟᱜ ᱯᱚᱨᱤᱥᱛᱷᱤᱛᱤ ᱠᱷᱟᱹᱛᱤᱨ ᱛᱮᱜᱮ ᱟᱹᱞᱤᱧ ᱛᱟᱦᱮᱱ ᱠᱟᱱᱟᱞᱤᱧ ᱱᱚᱰᱮ᱾ ᱟᱨ ᱢᱤᱫ ᱦᱚᱲᱟᱜ ᱠᱩᱠᱞᱤ ᱢᱮᱱᱟᱜᱼᱟ ᱠᱤ ᱵᱟᱡᱽᱨᱟᱭ ᱥᱚᱨᱮᱱ ᱨᱮᱱᱟᱜ, ᱡᱮ ᱪᱮᱫ ᱮᱠᱡᱟᱢ ᱨᱮᱭᱟᱜ ᱯᱨᱤᱯᱟᱨᱮᱥᱚᱱ ᱟᱹᱞᱤᱧ ᱵᱟᱨ ᱦᱚᱲ ᱠᱚᱨᱟᱣᱮᱫᱼᱟ ᱞᱤᱧ᱾ ᱮᱠᱪᱩᱭᱮᱞᱤ ᱥᱚᱛᱚ ᱠᱟᱛᱷᱟ ᱞᱟᱹᱭᱮᱫᱼᱟ ᱞᱤᱧ, ᱩᱱᱤ ᱫᱚ ᱮᱠᱪᱩᱭᱮᱞᱤ CHSL ᱞᱟᱹᱜᱤᱫ, ᱜᱚᱵᱷᱢᱮᱱᱴ ᱢᱟᱱᱮ CHSL ᱞᱟᱹᱜᱤᱫ ᱜᱮ, SSC ᱞᱟᱹᱜᱤᱫ ᱜᱮ ᱯᱨᱤᱯᱟᱨᱮᱥᱚᱱ ᱠᱚᱨᱟᱣᱮᱫ ᱛᱟᱦᱮᱱᱟᱭ᱾ ᱠᱤᱱᱛᱩ ᱱᱮᱛᱟᱨ ᱫᱤᱱ ᱵᱟᱯᱞᱟ ᱯᱚᱨᱮ ᱠᱟᱹᱴᱤᱡ ᱪᱩᱞᱩᱝ ᱯᱨᱤᱯᱟᱨᱮᱥᱚᱱ ᱠᱚ ᱵᱚᱱᱫ ᱟᱠᱟᱫ, ᱩᱱᱤ ᱟᱞᱜᱟ ᱠᱤᱪᱷᱩ ᱟᱡᱟᱜ ᱯᱚᱨᱯᱚᱡᱽ ᱞᱟᱭᱤᱯᱷ ᱨᱮ ᱧᱟᱢ ᱟᱠᱟᱫ, ᱛᱚ ᱚᱱᱟ ᱠᱷᱟᱹᱛᱤᱨ ᱛᱮ ᱩᱱᱤ ᱚᱱᱟ ᱞᱟᱹᱜᱤᱫ ᱜᱮ ᱯᱨᱤᱯᱟᱨᱮᱥᱚᱱᱮᱜᱼᱟᱭ, ᱚᱱᱟ ᱞᱟᱹᱜᱤᱫ ᱜᱮ ᱢᱮᱦᱱᱚᱛᱮᱜᱼᱟᱭ᱾ ᱛᱚ ᱚᱱᱟ ᱠᱷᱟᱹᱛᱤᱨ ᱛᱮ ᱩᱱᱤ ᱫᱚ ᱯᱨᱤᱯᱟᱨᱮᱥᱚᱱ ᱠᱚ ᱠᱟᱹᱴᱤᱡ ᱪᱩᱞᱩᱝ ᱵᱚᱱᱫ ᱟᱠᱟᱫ, ᱠᱤᱱᱛᱩ ᱵᱚᱦᱤ ᱠᱚᱫᱚ ᱟᱹᱜᱩ ᱞᱮᱜᱼᱟᱭ, ᱚᱱᱟ ᱠᱚᱫᱚ ᱡᱚᱛᱚ ᱠᱤᱪᱷᱩ ᱟᱹᱜᱩ ᱞᱮᱜᱼᱟᱭ᱾ ᱟᱨ GK ᱠᱚᱫᱚ ᱯᱟᱲᱦᱟᱣ ᱦᱳᱭ, ᱯᱟᱲᱦᱟᱣ ᱫᱚ ᱯᱟᱲᱦᱟᱜ ᱜᱮ᱾ ᱟᱨ ᱤᱧ ᱫᱚ ᱠᱟᱹᱴᱤᱡ ᱪᱩᱞᱩᱝ CGL, SSC CGL ᱞᱟᱹᱜᱤᱫ ᱯᱨᱤᱯᱟᱨᱮᱥᱚᱱ ᱪᱟᱹᱞᱩ ᱟᱠᱟᱱ ᱛᱤᱧᱟ᱾ ᱚᱱᱟᱜᱮ ᱤᱪᱪᱷᱟ ᱢᱟ ᱢᱮᱱᱟᱜ ᱛᱤᱧᱟ, ᱫᱮᱠᱷᱤ ᱦᱟᱲᱟᱢ ᱤᱫᱤᱭᱮᱱ ᱨᱮᱦᱚᱸᱧ ᱛᱟᱣ ᱨᱮᱦᱚᱸ ᱪᱷᱩᱴᱟᱹᱣ ᱟᱠᱟᱱ ᱜᱤᱭᱟᱹᱧ᱾ ᱟᱦᱟᱦᱟᱦᱟ, ᱪᱷᱩᱴᱟᱹᱣ ᱠᱟᱱ ᱜᱮᱭᱟ᱾ ᱪᱮᱫ ᱦᱚᱸ ᱵᱟᱭ ᱪᱷᱩᱴᱟᱹᱣ ᱠᱟᱱᱟᱭ, ᱤᱧ ᱜᱮ ᱯᱟᱲᱦᱟᱣ ᱦᱚᱪᱚᱭ ᱠᱟᱹᱱᱟᱹᱧ ᱡᱳᱨ ᱡᱳᱨ ᱛᱮ᱾ ᱟᱨ ᱱᱮᱠᱥᱴ ᱠᱚᱥᱪᱮᱱ, ᱩᱛᱛᱚᱢ ᱦᱮᱢᱵᱨᱚᱢ ᱠᱨᱤᱭᱮᱥᱚᱱ ᱠᱩᱞᱤ ᱠᱟᱜᱼᱟ ᱠᱤᱱ, ᱫᱤᱫᱤ ᱛᱮᱧᱟᱝ ᱛᱟᱹᱵᱤᱱ ᱫᱚ ᱛᱟᱞᱟᱨᱮ ᱛᱟᱞᱟᱨᱮ ᱠᱚᱢᱮᱰᱤ ᱠᱚ ᱟᱹᱜᱩᱭ ᱵᱤᱱ᱾ ᱟᱹᱰᱤ ᱪᱚᱨᱚᱠ᱾ ᱱᱚᱣᱟ ᱫᱚ ᱠᱩᱠᱞᱤ ᱫᱚ ᱵᱟᱝᱟ, ᱟᱨ ᱥᱟᱡᱮᱥᱚᱱ᱾ ᱦᱳᱭ, ᱱᱚᱣᱟ ᱫᱚ ᱥᱟᱡᱮᱥᱚᱱ, ᱦᱳᱭ, ᱦᱳᱭ, ᱱᱚᱣᱟ ᱫᱚ ᱥᱟᱡᱮᱥᱚᱱ᱾ ᱛᱚ ᱟᱹᱰᱤ ᱪᱚᱨᱚᱠ ᱩᱛᱛᱚᱢ ᱵᱟᱹᱵᱩ ᱞᱟᱹᱭ ᱟᱠᱟᱫ ᱵᱤᱱ, ᱟᱹᱞᱤᱧ ᱦᱚᱸ ᱮᱠᱪᱩᱭᱮᱞᱤ ᱚᱱᱟ ᱠᱷᱟᱹᱛᱤᱨ ᱛᱮᱜᱮ ᱥᱚᱨᱮᱱ ᱵᱮᱥᱨᱟ ᱮᱱᱴᱟᱨᱴᱮᱱᱢᱮᱱᱴ ᱚᱞ ᱟᱠᱟᱫ ᱞᱤᱧ᱾ ᱠᱷᱟᱹᱞᱤ ᱵᱞᱚᱜ ᱵᱷᱤᱰᱤᱭᱳ ᱵᱟᱹᱵᱤᱱ ᱧᱟᱢᱟ, ᱠᱷᱟᱹᱞᱤ ᱴᱨᱟᱵᱷᱮᱞ ᱵᱞᱚᱜ ᱵᱟᱹᱵᱤᱱ ᱧᱟᱢᱟ, ᱠᱷᱟᱹᱞᱤ ᱠᱚᱢᱮᱰᱤ ᱦᱚᱸ ᱵᱟᱹᱵᱤᱱ ᱧᱟᱢᱟ᱾ ᱮᱠᱪᱩᱭᱮᱞᱤ ᱠᱤᱪᱷᱩ ᱫᱤᱱ ᱡᱟᱥᱴ ᱪᱟᱨ ᱯᱟᱸᱪᱴᱤ ᱵᱷᱤᱰᱤᱭᱳ ᱞᱟᱛᱟᱨ ᱛᱮ ᱪᱟᱞᱟᱜ ᱵᱤᱱ, ᱢᱤᱫᱴᱤᱡ ᱥᱚᱨᱴ ᱵᱷᱤᱰᱤᱭᱳ ᱟᱹᱜᱩ ᱟᱠᱟᱫ ᱞᱤᱧ, ᱵᱟᱯᱞᱟ ᱢᱟᱦᱟ ᱨᱮ ᱥᱯᱮᱥᱟᱞ ᱜᱤᱯᱷᱴ, ᱱᱩᱠᱤᱱ ᱥᱟᱶ ᱛᱮᱜᱮ ᱱᱤᱡᱚ ᱵᱷᱚᱭᱮᱥ ᱛᱮᱜᱮ ᱢᱤᱫᱴᱤᱡ ᱠᱚᱢᱮᱰᱤ ᱵᱷᱤᱰᱤᱭᱳ ᱟᱹᱜᱩ ᱟᱠᱟᱫ ᱞᱤᱧ᱾ ᱵᱟᱹᱵᱤᱱ ᱧᱮᱞ ᱟᱠᱟᱫ ᱡᱩᱫᱤ ᱱᱤᱦᱟᱹᱛᱤ ᱧᱮᱞ ᱛᱟᱵᱚᱱ ᱯᱮ᱾ ᱟᱹᱞᱤᱧ ᱚᱱᱟ ᱠᱷᱟᱹᱛᱤᱨ ᱛᱮᱜᱮ ᱱᱚᱣᱟ ᱪᱮᱱᱮᱞ ᱨᱮᱫᱚ ᱡᱷᱚᱛᱚ ᱠᱤᱪᱷᱩ ᱧᱟᱢᱟᱵᱤᱱ, ᱯᱩᱨᱟᱹ ᱢᱤᱠᱥ ᱧᱟᱢᱟᱵᱤᱱ, ᱠᱚᱢᱮᱰᱤ ᱦᱚᱸ ᱧᱟᱢᱟᱵᱤᱱ, ᱵᱞᱚᱜ, ᱴᱨᱟᱵᱷᱮᱞ ᱵᱞᱚᱜ, ᱡᱷᱚᱛᱚ ᱠᱤᱪᱷᱩ᱾ ᱟᱨ ᱢᱤᱫ ᱦᱚᱲᱟᱜ ᱠᱩᱠᱞᱤ ᱢᱮᱱᱟᱜ ᱛᱟᱹᱠᱤᱱᱟ, ᱟᱨ ᱱᱩᱠᱤᱱ ᱯᱨᱟᱭ ᱛᱚ ᱠᱚᱢᱮᱱᱴ ᱜᱮᱭᱟ ᱠᱤᱱ, ᱤᱧ ᱠᱚᱢᱮᱱᱴ ᱧᱮᱞ ᱜᱤᱧ, ᱱᱩᱠᱤᱱ ᱦᱚᱸ ᱧᱮᱞ ᱜᱮᱭᱟ ᱠᱤᱱ, ᱨᱟᱡᱚᱥᱨᱤ ᱴᱩᱰᱩ᱾ ᱩᱱᱠᱤᱱ ᱯᱨᱟᱭ ᱴᱟᱭᱤᱢ ᱱᱚᱣᱟ ᱫᱚ ᱢᱟᱱᱮ ᱯᱨᱟᱭ ᱵᱷᱤᱰᱤᱭᱳ ᱨᱮ ᱠᱤᱱ ᱠᱚᱢᱮᱱᱴ ᱜᱮᱭᱟ ᱠᱤᱱ, ᱚᱱᱠᱟ ᱫᱚ ᱵᱟᱝᱟ, ᱟᱹᱰᱤ ᱜᱟᱱ ᱦᱚᱲ ᱠᱚᱢᱮᱱᱴ ᱜᱮᱭᱟ ᱠᱚ᱾ ᱱᱩᱠᱤᱱ ᱫᱚ ᱠᱟᱹᱴᱤᱡ ᱪᱩᱞᱩᱝ ᱨᱮᱜᱩᱞᱟᱨᱞᱤ ᱠᱚᱢᱮᱱᱴ ᱜᱮᱭᱟ ᱠᱤᱱ, ᱛᱚ ᱵᱟᱰᱟᱭ ᱧᱟᱢ ᱟᱠᱟᱫ ᱞᱤᱧ᱾ ᱦᱤᱞᱤ, ᱟᱢ ᱪᱮᱫᱟᱜ ᱩᱱᱟᱹᱝ ᱵᱤᱭᱩᱴᱤᱯᱷᱩᱞ ᱟᱢ? ᱱᱚᱣᱟ ᱜᱮ ᱤᱧᱟᱹᱜ ᱠᱩᱠᱞᱤ᱾ ᱥᱟᱹᱨᱤ ᱥᱟᱹᱨᱤ ᱵᱤᱭᱩᱴᱤᱯᱷᱩᱞ ᱜᱮᱭᱟᱹᱧ ᱥᱮ? ᱮᱠᱪᱩᱭᱮᱞᱤ ᱪᱚᱨᱚᱠ ᱜᱮᱭᱟᱢ᱾ ᱤᱧ ᱫᱚ ᱵᱟᱝ ᱵᱟᱰᱟᱭᱤᱧ᱾ ᱨᱟᱡᱮᱥ ᱴᱩᱰᱩ ᱵᱮᱥ ᱠᱩᱞᱤ ᱠᱟᱢ᱾ ᱮᱠᱪᱩᱭᱮᱞᱤ ᱪᱮᱦᱨᱟ ᱢᱟ ᱪᱮᱦᱨᱟ ᱜᱮᱭᱟ, ᱚᱱᱠᱟ ᱫᱚ ᱵᱟᱝᱟ, ᱡᱚᱛᱚ ᱦᱚᱲ ᱜᱮ ᱪᱮᱦᱨᱟ ᱜᱮᱭᱟ ᱯᱮ, ᱡᱚᱛᱚ ᱦᱚᱲ ᱜᱮ, ᱡᱚᱛᱚ ᱡᱮ ᱡᱟᱨ ᱞᱩᱠ ᱛᱮ ᱚᱠᱟ ᱨᱮᱪᱚᱝ ᱚᱠᱟ ᱡᱚᱛᱚ ᱦᱚᱲᱟᱜ ᱠᱤᱪᱷᱩ ᱯᱨᱚᱵᱞᱮᱢ ᱛᱟᱦᱮᱸ ᱠᱚᱜ ᱜᱮᱭᱟ, ᱠᱤᱱᱛᱩ ᱟᱯᱮ ᱚᱱᱟ ᱫᱚ ᱚᱠᱚᱭ ᱧᱮᱞᱮᱜᱼᱟᱭ ᱚᱠᱟ ᱯᱟᱦᱴᱟ ᱠᱷᱚᱱ, ᱚᱱᱟᱜᱮ ᱵᱟᱰᱟᱭ ᱫᱚᱨᱠᱟᱨ ᱡᱮ ᱚᱠᱚᱭ ᱪᱮᱫ ᱠᱟᱛᱮ ᱪᱚᱨᱚᱠ ᱜᱮᱭᱟᱭ᱾ ᱪᱚᱨᱚᱠ ᱜᱮᱭᱟᱭ, ᱱᱚᱣᱟ ᱢᱟ ᱪᱟᱸᱫᱚ ᱵᱚᱸᱜᱟ ᱫᱟᱭᱟᱛᱮ, ᱟᱨ ᱪᱮᱫ ᱞᱟᱹᱭ ᱜᱮᱭᱟ ᱠᱚ, ᱱᱚᱣᱟ ᱨᱮ ᱪᱮᱫ ᱦᱚᱸ ᱮᱱᱥᱟᱨ ᱵᱟᱹᱪᱩᱜ᱾ ᱟᱨ ᱢᱤᱫ ᱦᱚᱲ ᱢᱤᱫᱴᱤᱡ ᱯᱟᱜᱽᱞᱟ ᱠᱚᱢᱮᱱᱴ ᱟᱠᱟᱫ, ᱩᱱᱤ ᱫᱚ ᱜᱟᱛᱮ ᱠᱟᱱ ᱛᱤᱧᱟ, ᱢᱟᱱᱚᱥ ᱴᱩᱰᱩ᱾ ᱦᱮᱞᱟ, ᱩᱱᱤ ᱫᱚ ᱞᱟᱹᱭ ᱟᱠᱟᱫ, "ᱥᱟᱸᱜᱟᱛ ᱠᱩᱲᱤ ᱛᱤᱱᱟᱹᱝ ᱢᱮᱱᱟᱜ ᱠᱚᱣᱟ ᱭᱟ ᱵᱚᱥᱚᱱᱛ?" ᱮᱠᱪᱩᱭᱮᱞᱤ ᱩᱱᱤ, ᱟᱢ ᱫᱚ ᱪᱮᱫ ᱦᱚᱸ ᱵᱟᱝ ᱢᱮᱛᱟᱢᱤᱧ, ᱟᱢ ᱢᱟ ᱵᱟᱯᱞᱟ ᱨᱮ ᱱᱮᱰᱟ ᱞᱮᱫ ᱢᱤᱧ, ᱟᱢ ᱢᱟ ᱵᱟᱝ ᱦᱮᱡ ᱞᱮᱱᱟ, ᱵᱟᱠᱷᱟᱱ ᱯᱟᱸᱡᱟ ᱧᱟᱢ ᱠᱮᱭᱟᱢ ᱛᱤᱱᱟᱹᱝ ᱨᱤᱱ ᱥᱟᱸᱜᱟᱛ ᱠᱩᱲᱤ ᱠᱚ ᱢᱮᱱᱟᱜ ᱠᱚ ᱛᱟᱢᱟ ᱥᱮ ᱵᱟᱝᱟ, ᱢᱟᱱᱮ ᱟᱢ ᱨᱤᱱ ᱢᱮᱱᱟᱜ ᱠᱚᱣᱟ ᱥᱮ ᱵᱟᱝᱟ᱾ ᱛᱚ ᱚᱱᱟ ᱫᱚ ᱟᱢ ᱵᱟᱝ ᱦᱮᱡ ᱟᱠᱟᱱᱟᱢ, ᱚᱱᱟ ᱫᱚ ᱟᱢᱟᱜ ᱯᱩᱱᱤᱥᱢᱮᱱᱴ᱾ ᱞᱚᱠᱥᱢᱤ ᱯᱨᱤᱭᱟ ᱫᱤ, ᱱᱤᱛᱚᱜ ᱫᱚ ᱚᱠᱟ ᱨᱮᱵᱤᱱ ᱥᱤᱯᱷᱴ ᱮᱱᱟ? ᱮᱠᱪᱩᱭᱮᱞᱤ ᱱᱤᱛᱚᱜ ᱥᱚᱵᱷᱟᱨᱟᱢᱯᱩᱨ, ᱚᱱᱟ ᱥᱚᱵᱷᱟᱨᱟᱢᱯᱩᱨ ᱯᱷᱤᱞᱰ ᱴᱷᱮᱱ ᱜᱮ ᱥᱮᱴᱮᱨ ᱟᱠᱟᱱᱟᱞᱤᱧ᱾ ᱵᱟᱞᱮᱥᱚᱨ, ᱚᱱᱟ ᱥᱚᱵᱷᱟᱨᱟᱢᱯᱩᱨ ᱯᱷᱤᱞᱰ ᱵᱟᱰᱟᱭ ᱜᱮᱭᱟ ᱯᱮ, ᱡᱷᱚᱛᱚ ᱦᱚᱲ ᱵᱟᱰᱟᱭ ᱜᱮᱭᱟ ᱠᱚ, ᱚᱸᱰᱮ ᱜᱮ ᱥᱮᱴᱮᱨ ᱟᱠᱟᱱᱟᱞᱤᱧ᱾ ᱴᱩᱰᱩ ᱞᱤᱨᱤᱠᱥ, ᱩᱱᱠᱤᱱᱟᱜ ᱠᱩᱠᱞᱤ ᱢᱮᱱᱟᱜᱼᱟ, ᱱᱤᱛᱚᱜ ᱫᱚ ᱚᱠᱟ ᱨᱮᱵᱤᱱ ᱛᱟᱦᱮᱱ ᱠᱟᱱᱟ, ᱮᱰᱨᱮᱥ? ᱡᱟᱥᱴ ᱱᱤᱛᱚᱜ ᱜᱮ ᱚᱱᱟ ᱜᱮ ᱞᱟᱹᱭ ᱠᱮᱜᱼᱟ ᱞᱤᱧ, ᱥᱚᱵᱷᱟᱨᱟᱢᱯᱩᱨ ᱯᱷᱤᱞᱰ ᱴᱷᱮᱱ ᱜᱮ ᱛᱟᱦᱮᱱ ᱠᱟᱱᱟᱞᱤᱧ᱾ ᱞᱩᱠᱷᱤᱨᱟᱢ ᱥᱚᱨᱮᱱ, ᱩᱱᱠᱤᱱᱟᱜ ᱠᱩᱠᱞᱤ ᱢᱮᱱᱟᱜᱼᱟ ᱠᱤ ᱟᱹᱵᱤᱱ ᱫᱚ ᱵᱟᱵᱟ ᱟᱨ ᱟᱭᱳ ᱥᱟᱞᱟᱜ ᱵᱟᱹᱵᱤᱱ ᱛᱟᱦᱮᱱᱟ? ᱵᱟᱹᱵᱤᱱ ᱛᱟᱦᱮᱱᱟ, ᱦᱳᱭ, ᱦᱳᱭ᱾ ᱮᱠᱪᱩᱭᱮᱞᱤ ᱩᱱᱠᱤᱱ ᱫᱚ ᱟᱹᱛᱩ ᱨᱮ ᱛᱟᱦᱮᱱ ᱜᱮᱭᱟ ᱠᱤᱱ, ᱟᱨ ᱛᱟᱞᱟ ᱛᱟᱞᱟ ᱨᱮ ᱵᱟᱞᱮᱥᱚᱨ ᱨᱮᱦᱚᱸ ᱛᱟᱦᱮᱱ ᱫᱚ ᱛᱟᱦᱮᱱ ᱜᱮᱭᱟ ᱠᱤᱱ᱾ ᱟᱹᱞᱤᱧ ᱥᱟᱞᱟᱜ ᱫᱚ ᱪᱮᱫ ᱞᱟᱹᱭ ᱜᱮᱭᱟ ᱠᱚ, ᱵᱟᱹᱠᱤᱱ ᱛᱟᱦᱮᱱ ᱜᱮᱭᱟ ᱠᱤᱱ᱾ ᱚᱱᱠᱟ ᱫᱚ ᱵᱟᱝᱟ, ᱛᱟᱦᱮᱱ ᱫᱚ ᱛᱟᱦᱮᱱ ᱜᱮᱭᱟ ᱠᱚ, ᱟᱹᱞᱤᱧ ᱦᱚᱸ, ᱟᱞᱮ ᱦᱚᱸ ᱪᱟᱞᱟᱜ ᱜᱮᱭᱟᱞᱮ, ᱟᱹᱛᱩ ᱨᱮ ᱡᱷᱚᱛᱚ ᱦᱚᱲ ᱢᱮᱥᱟ ᱠᱟᱛᱮ ᱛᱟᱦᱮᱱ ᱜᱮᱭᱟᱞᱮ᱾ ᱱᱚᱰᱮ ᱠᱟᱹᱴᱤᱡ ᱪᱩᱞᱩᱝ ᱤᱧ ᱤᱧᱟᱹᱜ ᱠᱟᱹᱢᱤ ᱠᱷᱟᱹᱛᱤᱨ ᱛᱮᱜᱮ ᱱᱚᱛᱮ ᱨᱮ ᱛᱟᱦᱮᱱ ᱠᱟᱹᱱᱟᱹᱧ᱾ ᱟᱨ ATM tribe entertainment, ᱩᱱᱠᱤᱱᱟᱜ ᱢᱮᱱᱟᱜᱼᱟ, ᱡᱚᱦᱟᱨ ᱜᱮ ᱫᱟᱫᱟ ᱦᱤᱞᱤ᱾ ᱡᱚᱦᱟᱨ ᱜᱮ᱾ ᱩᱱᱟᱹᱝ ᱜᱟᱱ ᱠᱚᱢᱮᱱᱴ ᱛᱟᱞᱟᱨᱮ ᱦᱚᱭᱛᱳ ᱤᱱᱟᱹᱝ ᱜᱮ ᱠᱚᱢᱮᱱᱴ ᱵᱟᱝ ᱵᱤᱱ ᱧᱮᱞ ᱟᱱᱮ ᱨᱮᱦᱚᱸ ᱤᱧᱟᱹᱜ ᱢᱤᱫᱴᱟᱝ ᱠᱚᱥᱪᱮᱱ, ᱚᱱᱠᱟ ᱟᱞᱚᱯᱮ ᱵᱷᱟᱹᱵᱤᱭᱟ ᱡᱮ ᱠᱚᱢᱮᱱᱴ ᱵᱟᱯᱮ ᱧᱮᱞᱟ, ᱠᱚᱢᱮᱱᱴ ᱡᱷᱚᱛᱚ ᱦᱚᱲᱟᱜ ᱧᱮᱞ ᱜᱮᱭᱟᱞᱤᱧ᱾ ᱟᱯᱮ ᱵᱤᱱᱫᱟᱥ ᱛᱮ ᱠᱚᱢᱮᱱᱴ ᱯᱮ, ᱦᱳᱭ᱾ ᱟᱹᱞᱤᱧ ᱴᱷᱮᱱ ᱮᱠᱫᱚᱢ ᱥᱮᱴᱮᱨᱚᱜᱼᱟ, ᱥᱮᱴᱮᱨᱚᱜ ᱜᱮᱭᱟ᱾ ᱟᱹᱞᱤᱧ ᱦᱚᱸ ᱯᱟᱲᱦᱟᱜ ᱜᱮᱭᱟ᱾ ᱦᱳᱭ᱾ ᱟᱹᱵᱤᱱᱟᱜ ᱯᱷᱤᱭᱩᱪᱟᱨ ᱯᱞᱟᱱ ᱪᱮᱫ? ᱟᱹᱰᱤ ᱜᱟᱱ ᱫᱩᱞᱟᱹᱲ ᱵᱮᱝᱜᱚᱞ ᱫᱤᱥᱚᱢ ᱠᱷᱚᱱ᱾ ᱱᱟᱹᱠᱤᱱ ᱦᱚᱸ ᱵᱮᱝᱜᱚᱞ ᱫᱤᱥᱚᱢ ᱠᱷᱚᱱ ᱜᱮ, ᱛᱚ ᱫᱩᱞᱟᱹᱲ ᱢᱟ ᱵᱟᱨ ᱯᱟᱥᱴᱟ ᱠᱷᱚᱱ ᱜᱮ᱾ ᱟᱹᱵᱤᱱᱟᱜ ᱯᱷᱤᱭᱩᱪᱟᱨ ᱯᱞᱟᱱ ᱪᱮᱫ? ᱯᱞᱟᱱ ᱞᱟᱹᱭ ᱞᱮᱠᱷᱟᱱ ᱟᱹᱰᱤ ᱜᱟᱱ ᱢᱮᱱᱟᱜᱼᱟ᱾ ᱟᱹᱰᱤ ᱜᱟᱱ ᱢᱮᱱᱟᱜᱼᱟ᱾ ᱜᱩᱡᱩᱜ ᱢᱟᱲᱟᱝ ᱨᱮ ᱟᱹᱰᱤ ᱜᱟᱱ ᱠᱤᱪᱷᱩ ᱠᱚᱨᱟᱣ ᱞᱟᱹᱜᱤᱫ ᱢᱮᱱᱟᱜᱼᱟ᱾ ᱵᱟᱥ ᱠᱷᱟᱹᱞᱤ ᱵᱷᱚᱜᱚᱵᱟᱱ ᱥᱟᱛᱷ ᱮᱢᱚᱜ ᱢᱟᱭ, ᱟᱯᱮ ᱠᱚᱣᱟᱜ ᱫᱩᱞᱟᱹᱲ ᱱᱚᱝᱠᱟ ᱜᱮ ᱛᱟᱦᱮᱱ ᱢᱟ, ᱟᱭᱳ ᱵᱟᱵᱟ ᱛᱟᱠᱚᱣᱟᱜ ᱵᱟᱥ ᱟᱥᱤᱨᱵᱟᱫᱽ ᱛᱟᱦᱮᱸ ᱞᱮᱠᱷᱟᱱ ᱱᱤᱦᱟᱹᱛᱤ ᱟᱹᱞᱤᱧᱟᱜ ᱯᱞᱟᱱ ᱡᱮᱢᱛᱤ, ᱮᱠᱪᱩᱭᱮᱞᱤ ᱵᱟᱯᱞᱟ ᱯᱚᱨᱮ ᱯᱚᱨᱮ ᱜᱮ ᱠᱩᱞᱤ ᱠᱤᱫᱤᱧ ᱡᱮ ᱟᱢᱟᱜ ᱞᱟᱭᱤᱯᱷ ᱨᱮ ᱪᱮᱫ ᱠᱚ ᱯᱞᱟᱱ ᱢᱮᱱᱟᱜ ᱛᱟᱢᱟ, ᱩᱭᱤᱥ ᱢᱮᱱᱟᱜ ᱛᱟᱢᱟ᱾ ᱛᱚ ᱩᱱᱤ ᱟᱡ ᱛᱮᱜᱮ ᱞᱟᱹᱭ ᱠᱮᱜᱼᱟ ᱡᱮ ᱟᱹᱰᱤ ᱜᱟᱱ ᱫᱟᱬᱟᱱ ᱥᱟᱱᱟᱧ ᱠᱟᱱᱟ, ᱚᱠᱟᱨᱮ ᱵᱟᱝ ᱵᱟᱲᱟᱭᱟᱹᱧ, ᱠᱤᱱᱛᱩ all over India, all over world, ᱡᱟᱦᱟᱸ ᱨᱮᱜᱮ ᱦᱩᱭ ᱫᱟᱲᱮᱭᱟᱜᱼᱟ ᱫᱟᱬᱟᱱᱤᱧ᱾ ᱛᱚ ᱤᱧ ᱚᱱᱟ ᱜᱮ ᱵᱷᱟᱹᱵᱤ ᱠᱤᱧ, ᱟᱨᱮ ᱤᱧ ᱚᱱᱟ ᱤᱪᱪᱷᱟᱹ ᱢᱟ ᱤᱧᱟᱹᱜ ᱦᱚᱸ ᱢᱮᱱᱟᱜᱼᱟ᱾ ᱛᱚ ᱯᱞᱟᱱ ᱫᱚ ᱱᱚᱜᱼᱚ ᱱᱟ ᱜᱮ, ᱚᱞ ᱚᱵᱷᱟᱨ ᱣᱟᱨᱞᱰ ᱫᱟᱬᱟᱱ ᱞᱟᱹᱜᱤᱫ ᱤᱪᱪᱷᱟᱹ ᱢᱮᱱᱟᱜᱼᱟ, ᱚᱞ ᱚᱵᱷᱟᱨ ᱤᱱᱰᱤᱭᱟ, ᱱᱟᱣᱟ ᱱᱟᱣᱟ ᱡᱟᱭᱜᱟ, ᱱᱟᱣᱟ ᱱᱟᱣᱟ ᱮᱠᱥᱯᱞᱳᱨ, ᱱᱚᱣᱟ ᱜᱮ, ᱠᱤᱱᱛᱩ ᱥᱚᱫᱟ ᱵᱮᱲᱟ ᱥᱚᱢᱚᱭ ᱵᱟᱝ ᱥᱟᱛ ᱜᱮᱭᱟᱭ, ᱱᱚᱣᱟ ᱵᱟᱝ ᱥᱟᱛ ᱜᱮᱭᱟᱭ᱾ ᱛᱚ ᱚᱱᱟ ᱠᱷᱟᱹᱛᱤᱨ ᱛᱮᱜᱮ ᱱᱚᱜᱼᱚᱭ ᱚᱲᱟᱜ ᱵᱷᱤᱛᱤᱨ ᱨᱮ ᱛᱟᱦᱮᱸ ᱫᱚᱦᱚᱜ ᱠᱟᱱᱟᱞᱤᱧ᱾ ᱦᱳ᱾ ᱠᱤᱱᱛᱩ ᱱᱤᱦᱟᱹᱛᱤ ᱚᱱᱟ ᱫᱚ ᱦᱩᱭᱩᱜᱼᱟ᱾ ᱦᱳᱭ᱾ ᱟᱹᱰᱤ ᱜᱟᱱ ᱢᱮᱱᱟᱜᱼᱟ ᱯᱞᱮᱱ, ᱟᱹᱰᱤ ᱜᱟᱱ᱾ ᱢᱟᱱᱮ ᱦᱤᱥᱟᱹᱵ ᱞᱮᱠᱷᱟᱱ ᱫᱚ ᱵᱟᱝ ᱪᱟᱵᱟᱜᱼᱟ, ᱚᱱᱠᱟ ᱯᱞᱮᱱ ᱢᱮᱱᱟᱜᱼᱟ᱾ ᱚᱧᱡᱚᱞᱤ ᱢᱟᱹᱡᱷᱤ, ᱟᱪᱪᱷᱟ᱾ ᱤᱧ ᱫᱚ ᱟᱹᱵᱤᱱᱟᱜ ᱥᱚᱨᱴ ᱵᱷᱤᱰᱤᱭᱳ ᱟᱹᱰᱤ ᱡᱳᱨ ᱠᱩᱥᱤᱭᱟᱹᱧ᱾ ᱟᱨ ᱟᱹᱵᱤᱱᱟᱜ ᱠᱟᱛᱷᱟ ᱛᱟᱹᱵᱤᱱ ᱟᱹᱰᱤ ᱢᱚᱥᱛ ᱟᱸᱡᱚᱢᱚᱜᱼᱟ᱾ ᱤᱧ ᱵᱟᱰᱟᱭ ᱥᱟᱱᱟᱧ ᱠᱟᱱᱟ ᱡᱮ ᱟᱹᱵᱤᱱᱟᱜ ᱮᱰᱩᱠᱮᱥᱚᱱ ᱠᱳᱣᱟᱞᱤᱯᱷᱤᱠᱮᱥᱚᱱ ᱪᱮᱫ ᱠᱟᱱᱟ ᱟᱨ ᱟᱹᱵᱤᱱᱟᱜ ᱦᱚᱵᱤ ᱪᱮᱫ ᱠᱟᱱᱟ ᱟᱨ ᱨᱤᱥᱮᱱᱴ ᱟᱹᱵᱤᱱ ᱚᱠᱟᱨᱮ ᱢᱮᱱᱟᱜ ᱵᱤᱱᱟ? ᱦᱚᱵᱤ ᱢᱩᱵᱷᱤ ᱧᱮᱞ, ᱵᱮᱥᱴ ᱢᱩᱵᱷᱤ᱾ ᱤᱧ ᱤᱱᱟᱹᱝ ᱴᱤᱧ ᱧᱮᱞ ᱟᱠᱟᱫᱟᱹᱧ ᱚᱞᱢᱳᱥᱴ 1000 ᱪᱮᱛᱟᱱ ᱨᱮ, ᱦᱚᱞᱤᱣᱩᱰ ᱪᱮᱫ ᱵᱚᱞᱤᱣᱩᱰ ᱪᱮᱫ ᱯᱨᱟᱭ ᱵᱷᱤᱰᱤᱭᱳ ᱧᱮᱞ ᱟᱠᱟᱫᱟᱹᱧ᱾ ᱟᱢᱟᱜ ᱦᱚᱵᱤ? ᱟᱢ ᱞᱟᱹᱭ ᱢᱮᱥᱮ ᱪᱮᱫ ᱵᱟᱰᱟᱭ ᱜᱮᱭᱟᱢ ᱤᱧᱟᱹᱜ ᱦᱚᱵᱤ? ᱱᱩᱭ ᱫᱚ ᱵᱤᱜᱽ ᱵᱚᱥ᱾ ᱵᱤᱜᱽ ᱵᱚᱥ ᱫᱚ ᱵᱤᱜᱽ ᱵᱚᱥ ᱵᱟᱝᱟ᱾ ᱯᱷᱮᱱ ᱠᱟᱱᱟᱭ᱾ ᱤᱧᱟᱹᱜ ᱦᱚᱵᱤ ᱫᱚ ᱚᱱᱠᱟ ᱪᱮᱫ ᱞᱟᱹᱭᱟᱹᱧ, ᱡᱷᱚᱛᱚ ᱠᱤᱪᱷᱩ ᱜᱮ ᱠᱩᱥᱤ᱾ ᱪᱮᱫ ᱦᱚᱸ ᱵᱟᱭ ᱵᱟᱰᱟᱭᱟ᱾ ᱤᱧᱟᱹᱜ ᱦᱚᱵᱤ ᱚᱱᱠᱟ᱾ ᱠᱷᱟᱹᱞᱤ ᱢᱩᱵᱷᱤ ᱛᱮᱫ ᱵᱟᱭ ᱧᱮᱞ ᱜᱮᱭᱟᱭ᱾ ᱢᱤᱫᱴᱤᱡ ᱵᱷᱤᱰᱤᱭᱳ ᱦᱚᱸ ᱧᱮᱞ ᱟᱠᱟᱫ ᱯᱮ ᱥᱮ ᱵᱟᱝᱟ, ᱢᱟᱨᱮ ᱵᱷᱤᱰᱤᱭᱳ ᱨᱮ ᱢᱩᱵᱷᱤ ᱧᱮᱞ ᱧᱮᱞ ᱛᱮ ᱯᱩᱨᱟᱹ ᱡᱟᱹᱯᱤᱫ ᱩᱛᱟᱹᱨ ᱞᱮᱭᱟ ᱤᱧ ᱥᱟᱶᱛᱮ᱾ ᱛᱚ ᱢᱩᱵᱷᱤ ᱢᱟ ᱞᱟᱹᱭ ᱞᱮᱠᱷᱟᱱ ᱤᱧ ᱢᱟ ᱵᱟᱢ ᱯᱟᱹᱛᱭᱟᱹᱧᱟ, ᱟᱯᱮ ᱦᱚᱸ ᱟᱞᱚᱯᱮ ᱯᱟᱹᱛᱭᱟᱹᱜᱼᱟ᱾ ᱢᱩᱵᱷᱤ ᱫᱚ ᱵᱟᱝᱟ, ᱤᱧᱟᱹᱜ ᱢᱟᱱᱮ ᱦᱚᱵᱤ ᱪᱮᱫ ᱤᱧ ᱱᱤᱡᱮ ᱦᱚᱸ ᱵᱟᱝ ᱵᱟᱰᱟᱭ, ᱤᱧ ᱡᱷᱚᱛᱚ ᱠᱤᱪᱷᱩ ᱜᱮ ᱠᱩᱥᱤ ᱜᱮ᱾ 25 ᱵᱚᱨᱥᱚ, 23 ᱵᱚᱨᱥᱚ ᱥᱮᱴᱮᱨ ᱮᱱᱟ, ᱦᱚᱵᱤ ᱵᱟᱭ ᱵᱟᱰᱟᱭᱟ᱾ ᱚᱝᱠᱤᱛᱟ ᱠᱤᱥᱠᱩ ᱪᱮᱫ ᱠᱩᱞᱤ ᱠᱟᱜ ᱠᱤᱱ? ᱦᱮᱸ? What is your age ᱫᱤ? ᱟᱹᱵᱤᱱ ᱪᱮᱫ ᱠᱩᱞᱤ ᱠᱟᱜ ᱵᱤᱱ ᱚᱝᱠᱤᱛᱟ? ᱟᱹᱵᱤᱱ ᱢᱟ ᱵᱟᱲᱟᱭ ᱠᱟᱛᱷᱟ ᱡᱮ ᱠᱩᱲᱤᱭᱟᱜ ᱵᱚᱭᱚᱥ ᱵᱟᱠᱚ ᱠᱩᱞᱤ ᱜᱮᱭᱟ ᱠᱚ᱾ ᱠᱚᱲᱟ ᱥᱮᱞᱟᱨᱤ ᱟᱨ ᱠᱩᱲᱤᱭᱟᱜ ᱵᱚᱭᱚᱥ ᱛᱤᱥ ᱦᱚᱸ ᱟᱞᱚᱯᱮ ᱠᱩᱞᱤᱭᱟ, ᱩᱱᱠᱩ ᱛᱤᱥ ᱦᱚᱸ ᱥᱟᱹᱨᱤ ᱠᱟᱛᱷᱟ ᱵᱟᱠᱚ ᱞᱟᱹᱭ ᱜᱮᱭᱟ ᱠᱚ᱾ ᱵᱟᱝᱟ, ᱵᱟᱝᱟ᱾ ᱤᱧ ᱱᱤᱛᱚᱜ ᱜᱮ ᱡᱟᱥᱴ ᱠᱤᱪᱷᱩ ᱫᱤᱱ, ᱠᱤᱪᱷᱩ ᱢᱤᱱᱤᱴ ᱞᱟᱦᱟ ᱨᱮᱜᱮ ᱞᱟᱹᱭ ᱟᱠᱟᱫ ᱤᱧ ᱡᱮ 25, ᱩᱱᱠᱤᱱ ᱢᱟ 23 ᱦᱚᱪᱚ ᱠᱮᱜᱼᱟ ᱠᱤᱱ᱾ ᱤᱧ ᱢᱟ ᱞᱟᱹᱭ ᱤᱧ 18᱾ ᱡᱟᱥᱴ ᱵᱟᱝᱟ, ᱵᱟᱝᱟ᱾ ᱵᱟᱯᱞᱟ ᱦᱩᱭ ᱞᱮᱱ ᱛᱤᱧᱟ 23 ᱮᱡᱽ ᱨᱮ, ᱟᱨ ᱛᱟᱦᱞᱮ ᱵᱷᱟᱹᱵᱤ ᱫᱟᱲᱮᱭᱟᱜ ᱠᱟᱱᱟ ᱯᱮ ᱱᱤᱛᱚᱜ ᱛᱮ ᱪᱮᱫ ᱦᱩᱭᱩᱜ ᱠᱟᱱᱟ, 2 ᱥᱮᱨᱢᱟ ᱜᱮ ᱦᱩᱭ ᱠᱟᱱᱟ᱾ ᱛᱚ ᱦᱮᱸ, ᱞᱟᱹᱭ ᱢᱮ᱾ 25᱾ ᱤᱧ ᱞᱟᱹᱭ ᱞᱮᱜ ᱤᱧ ᱥᱮ 25? ᱧᱮᱞ ᱠᱮᱜᱼᱟ ᱯᱮ? ᱢᱟᱱᱮ ᱛᱤᱥ ᱦᱚᱸ ᱥᱚᱛᱚ ᱠᱟᱛᱷᱟ ᱵᱟᱠᱚ ᱞᱟᱹᱭᱟ ᱠᱚ᱾ ᱢᱟᱱᱮ 25 ᱱᱤᱛᱚᱜ ᱨᱮ, ᱟᱨ ᱵᱟᱯᱞᱟ ᱡᱚᱠᱷᱚᱱ ᱦᱩᱭ ᱞᱮᱱᱟ ᱚᱱᱟ ᱴᱟᱭᱤᱢ ᱨᱮ ᱛᱚ 23᱾ ᱢᱟᱱᱮ 3 ᱥᱮᱨᱢᱟ ᱦᱩᱭᱱᱟ᱾ 23᱾ 2 ᱥᱮᱨᱢᱟ ᱵᱟᱯᱞᱟ ᱢᱟᱦᱟ ᱠᱟᱴᱟ ᱠᱮᱜᱼᱟᱢ ᱤᱧ ᱥᱟᱞᱟᱜ᱾ ᱦᱳᱭ᱾ ᱟᱨ 23 ᱨᱮ ᱵᱟᱯᱞᱟ, ᱱᱤᱛᱚᱜ 25᱾ ᱭᱮᱥ, 23 ᱨᱮ ᱵᱟᱯᱞᱟ ᱠᱟᱱᱟᱹᱧ᱾ 24, ᱦᱮᱸ᱾ 25᱾ ᱟᱨ ᱢᱤᱫ ᱦᱚᱲᱟᱜ ᱠᱚᱥᱪᱮᱱ ᱢᱮᱱᱟᱜᱼᱟ ᱠᱤ ᱮᱥ ᱠᱮ ᱵᱟᱹᱵᱩ ᱥᱟᱱᱛᱟᱲᱤ, आपका हस्बैंड का नाम क्या है? प्लीज़ रिप्लाई दीदी। दीदी को रिप्लाई दिया। ᱟᱪᱪᱷᱟ, ᱱᱚᱣᱟ ᱧᱩᱛᱩᱢ ᱫᱚ ᱦᱩᱭᱩᱜ ᱠᱟᱱᱟ ᱵᱚᱥᱚᱱᱛ ᱠᱩᱢᱟᱨ ᱵᱮᱥᱨᱟ᱾ ᱵᱩᱨᱩ ᱞᱩᱠᱟᱹᱭ ᱢᱩᱨᱢᱩ, ᱩᱱᱠᱤᱱ ᱞᱟᱹᱭ ᱟᱠᱟᱫ ᱠᱤᱱ ᱡᱮ ᱮᱠᱪᱩᱭᱮᱞᱤ ᱵᱟᱲᱟᱭ ᱧᱟᱢᱟᱵᱤᱱ ᱥᱮ ᱵᱟᱝᱟ ᱤᱱᱟᱹᱝ ᱠᱚᱢᱮᱱᱴ ᱨᱮ, ᱟᱹᱞᱤᱧᱟᱜ ᱠᱚᱢᱮᱱᱴ᱾ ᱮᱠᱪᱩᱭᱮᱞᱤ ᱱᱚᱣᱟ ᱫᱚ ᱡᱷᱚᱛᱚ ᱦᱚᱲ ᱞᱟᱹᱜᱤᱫ, ᱢᱟᱱᱮ ᱞᱟᱹᱭ ᱥᱚᱫᱚᱨᱮᱫ ᱯᱮᱭᱟᱞᱤᱧ, ᱟᱹᱞᱤᱧ ᱡᱷᱚᱛᱚ ᱦᱚᱲᱟᱜ ᱠᱚᱢᱮᱱᱴ ᱧᱮᱞ ᱜᱮᱭᱟᱞᱤᱧ ᱯᱩᱨᱟᱹ᱾ ᱦᱚᱭᱛᱳ ᱠᱤᱪᱷᱩ ᱦᱚᱲᱟᱜ ᱵᱟᱹᱞᱤᱧ ᱨᱤᱯᱞᱟᱭ ᱮᱢ ᱨᱮᱦᱚᱸ, ᱠᱤᱱᱛᱩ ᱰᱮᱯᱷᱤᱱᱮᱴᱞᱤ ᱞᱟᱭᱤᱠ ᱫᱚ ᱠᱚᱨᱟᱭ ᱜᱮᱭᱟᱞᱤᱧ᱾ ᱟᱨ ᱠᱚᱢᱮᱱᱴ ᱫᱚ ᱰᱮᱯᱷᱤᱱᱮᱴᱞᱤ ᱩᱱᱠᱤᱱ ᱯᱨᱟᱭ ᱴᱟᱭᱤᱢ ᱮᱴᱮᱱᱰ ᱜᱮᱭᱟ ᱠᱤᱱ, ᱯᱨᱟᱭ ᱴᱟᱭᱤᱢ᱾ ᱪᱮᱫᱟᱜ ᱥᱮ ᱚᱱᱟ ᱠᱷᱟᱹᱛᱤᱨ ᱛᱮᱜᱮ ᱟᱹᱞᱤᱧ ᱞᱟᱹᱭ ᱜᱮᱭᱟᱞᱤᱧ ᱡᱮ ᱟᱯᱮ ᱠᱚᱢᱮᱱᱴ ᱯᱮ, ᱠᱚᱢᱮᱱᱴ ᱯᱮ᱾ ᱪᱮᱫᱟᱜ ᱥᱮ ᱟᱹᱞᱤᱧ, ᱟᱯᱮ ᱠᱚᱢᱮᱱᱴ ᱞᱮᱠᱷᱟᱱ ᱟᱹᱞᱤᱧ ᱵᱟᱲᱟᱭ ᱫᱟᱲᱮᱭᱟᱜ ᱜᱮᱭᱟᱞᱤᱧ ᱡᱮ ᱟᱹᱞᱤᱧ ᱵᱷᱟᱹᱜᱤ ᱜᱮ ᱵᱮᱱᱟᱣ ᱟᱠᱟᱫ ᱞᱤᱧ ᱥᱮ ᱠᱷᱟᱨᱟᱯ ᱜᱮ ᱵᱮᱱᱟᱣ ᱟᱠᱟᱫ ᱞᱤᱧ᱾ ᱟᱯᱮ ᱠᱚᱣᱟᱜ ᱠᱚᱢᱮᱱᱴ, ᱥᱟᱡᱮᱥᱚᱱ, ᱚᱱᱟ ᱠᱷᱟᱹᱛᱤᱨ ᱛᱮᱜᱮ ᱟᱹᱞᱤᱧ ᱵᱮᱥ ᱵᱟᱲᱟᱭ ᱫᱟᱲᱮᱭᱟᱜ ᱠᱟᱱᱟᱞᱤᱧ ᱡᱮ ᱟᱯᱮ ᱠᱩᱥᱤᱭᱟᱜ ᱠᱟᱱᱟ ᱯᱮ ᱥᱮ ᱵᱟᱝᱟ᱾ ᱛᱚ ᱟᱞᱚᱯᱮ, ᱵᱩᱨᱩ ᱞᱩᱠᱟᱹᱭ ᱢᱩᱨᱢᱩ, ᱚᱱᱠᱟ ᱟᱞᱚᱢ ᱵᱷᱟᱹᱵᱤᱭᱟ ᱡᱮ ᱵᱟᱝ ᱯᱟᱲᱦᱟᱣᱮᱫᱼᱟ ᱞᱤᱧ, ᱯᱩᱨᱟᱹ ᱯᱟᱲᱦᱟᱣ ᱟᱠᱟᱫ ᱞᱤᱧ ᱡᱷᱚᱛᱚ ᱦᱚᱲᱟᱜ ᱜᱮ, ᱡᱷᱚᱛᱚ ᱯᱩᱨᱟᱹ ᱥᱴᱟᱨᱴᱤᱝ ᱠᱷᱚᱱ ᱜᱮ ᱮᱱᱰᱤᱝ ᱫᱷᱟᱹᱵᱤᱡ᱾ ᱯᱨᱟᱭ ᱪᱮᱥᱴᱟ ᱢᱟ ᱤᱱᱟᱹᱜᱮ ᱢᱮᱱᱟᱜᱼᱟ ᱡᱮ ᱮᱯᱷᱚᱨᱴ ᱢᱮᱱᱟᱜᱼᱟ ᱡᱮ ᱟᱯᱮ ᱠᱚᱢᱮᱱᱴ ᱮᱫᱼᱟ ᱯᱮ ᱢᱟᱱᱮ ᱯᱟᱲᱦᱟᱣ ᱫᱚ ᱯᱟᱲᱦᱟᱣ ᱟᱹᱞᱤᱧ᱾ ᱩᱱᱠᱤᱱᱟᱜ ᱠᱩᱠᱞᱤ ᱢᱮᱱᱟᱜᱼᱟ ᱠᱤ ᱟᱹᱵᱤᱱᱟᱜ ᱠᱳᱣᱟᱞᱤᱯᱷᱤᱠᱮᱥᱚᱱ ᱠᱟᱹᱴᱤᱡ ᱞᱟᱹᱭ ᱵᱤᱱ᱾ ᱢᱟᱱᱮ ᱚᱠᱚᱭᱟᱜ? ᱠᱚᱭᱤᱱᱥᱤᱰᱮᱱᱥ ᱟᱹᱞᱤᱧᱟᱜ, ᱢᱟᱱᱮ ᱟᱞᱟᱝᱟᱜ᱾ ᱠᱚᱭᱤᱱᱥᱤᱰᱮᱱᱥᱞᱤ ᱞᱟᱹᱭᱟᱵᱤᱱ ᱥᱮ ᱞᱟᱠ ᱵᱟᱭ ᱪᱟᱱᱥ ᱞᱟᱹᱭᱟᱵᱤᱱ, ᱵᱟᱨ ᱦᱚᱲ ᱜᱮ ᱜᱨᱟᱡᱩᱭᱮᱥᱚᱱ ᱟᱨ ᱵᱟᱨ ᱦᱚᱲ ᱜᱮ ᱵᱤᱠᱚᱢ ᱠᱷᱚᱱ᱾ ᱟᱨᱦᱚᱸ ᱢᱤᱫᱴᱤᱡ ᱚᱱᱟᱨᱥ ᱦᱚᱸ ᱥᱮᱢ ᱜᱮ ᱛᱟᱹᱞᱤᱧᱟ, ᱮᱠᱟᱣᱩᱱᱴᱮᱱᱥᱤ ᱚᱱᱟᱨᱥ᱾ ᱟᱞᱚᱯᱮ ᱵᱷᱟᱹᱵᱤᱭᱟ ᱡᱮ ᱞᱚᱵᱷ ᱢᱮᱨᱮᱡᱽ ᱠᱟᱱ ᱛᱟᱹᱞᱤᱧᱟ᱾ ᱱᱚᱣᱟ ᱱᱤᱭᱮ ᱜᱮ ᱟᱞᱚᱯᱮ ᱵᱷᱟᱹᱵᱤᱭᱟ, ᱪᱮᱫᱟᱜ ᱥᱮ ᱱᱩᱠᱤᱱ ᱫᱚ ᱟᱞᱜᱟ ᱫᱤᱥᱚᱢ ᱠᱷᱚᱱ, ᱟᱹᱞᱤᱧᱟᱜ ᱫᱤᱥᱚᱢ ᱫᱚ ᱟᱞᱜᱟ ᱜᱮᱭᱟ᱾ ᱛᱚ ᱥᱚᱢᱟᱱ, ᱟᱨ ᱱᱩᱠᱤᱱ ᱦᱚᱸ ᱯᱤᱡᱤ ᱨᱮ ᱮᱰᱢᱤᱥᱚᱱ ᱞᱮᱱᱟ ᱠᱤᱱ, ᱤᱧ ᱦᱚᱸ ᱯᱤᱡᱤ ᱨᱮ ᱮᱰᱢᱤᱥᱚᱱ ᱞᱮᱱᱟᱞᱤᱧ, ᱴᱷᱚᱠᱚ ᱵᱟᱹᱞᱤᱧ ᱠᱚᱢᱯᱞᱤᱴ ᱞᱮᱜᱼᱟ ᱞᱤᱧ᱾ ᱛᱚ ᱵᱩᱨᱩ ᱞᱩᱠᱟᱹᱭ ᱢᱩᱨᱢᱩ, ᱦᱳᱭ, ᱥᱮᱢ ᱜᱮ᱾ ᱛᱚ ᱵᱩᱨᱩ ᱞᱩᱠᱟᱹᱭ ᱢᱩᱨᱢᱩ ᱠᱳᱣᱟᱞᱤᱯᱷᱤᱠᱮᱥᱚᱱ ᱫᱚ ᱵᱟᱨ ᱦᱚᱲ ᱵᱤᱠᱚᱢ ᱮᱠᱟᱣᱩᱱᱴᱮᱱᱥᱤ ᱚᱱᱟᱨᱥ᱾ ᱯᱟᱲᱦᱟᱣ ᱫᱚ ᱥᱚᱠᱛᱚ ᱜᱮ ᱯᱟᱲᱦᱟᱣ ᱟᱠᱟᱫ ᱞᱤᱧ, ᱴᱷᱚᱠᱚ᱾ ᱡᱮᱠᱮ ᱱᱚᱨᱢᱟᱞ ᱚᱯᱷᱤᱥᱤᱭᱟᱞ ᱵᱟᱹᱵᱩ ᱛᱟᱹᱠᱤᱱᱟᱜ ᱠᱩᱠᱞᱤ ᱢᱮᱱᱟᱜ ᱠᱤᱱᱟ, ᱟᱹᱵᱤᱱᱟᱜ ᱵᱟᱭᱳᱜᱨᱟᱯᱷᱤ ᱞᱟᱹᱭ ᱵᱤᱱ᱾ ᱮᱠᱪᱩᱭᱮᱞᱤ ᱢᱤᱫᱴᱤᱡ ᱱᱚᱜᱼᱚ ᱥᱠᱨᱤᱱᱥᱚᱴ ᱵᱟᱝ ᱫᱚᱦᱚᱭᱮᱫ ᱛᱟᱦᱮᱱᱤᱧ, ᱢᱟᱱᱮ ᱵᱟᱭᱳᱜᱨᱟᱯᱷᱤ ᱪᱮᱫ ᱞᱟᱹᱭᱟᱞᱤᱧ? ᱯᱷᱟᱥᱴ ᱛᱚ ᱟᱹᱞᱤᱧ ᱚᱱᱠᱟ ᱦᱚᱸ ᱟᱹᱣᱨᱤ ᱥᱮᱴᱮᱨᱚᱜᱼᱟ ᱞᱤᱧ᱾ ᱵᱟᱭᱳᱜᱨᱟᱯᱷᱤ ᱞᱟᱹᱭ ᱞᱟᱹᱜᱤᱫ ᱫᱚ ᱢᱤᱱᱤᱢᱟᱢ ᱟᱨᱚ 20-30 ᱵᱚᱨᱥᱚ ᱪᱟᱵᱟ ᱯᱚᱨᱮ ᱟᱹᱞᱤᱧ ᱢᱤᱫᱴᱤᱡ 20 ᱵᱚᱨᱥᱚ ᱥᱮᱨᱢᱟ ᱢᱤᱫᱴᱤᱡ ᱠᱟᱴᱟ ᱯᱚᱨᱮ ᱞᱟᱹᱭ ᱫᱟᱲᱮᱭᱟᱜᱼᱟ ᱞᱤᱧ ᱡᱮ ᱟᱹᱞᱤᱧᱟᱜ ᱵᱟᱭᱳᱜᱨᱟᱯᱷᱤ ᱨᱮ ᱪᱮᱫ ᱤᱱᱴᱟᱨᱮᱥᱴᱤᱝ, ᱪᱮᱫ ᱠᱷᱟᱨᱟᱯ, ᱪᱮᱫ ᱵᱮᱥ ᱦᱩᱭ ᱟᱠᱟᱱᱟ᱾ ᱛᱚ ᱵᱮᱥ ᱜᱮ ᱥᱟᱡᱮᱥᱚᱱ ᱟᱠᱟᱫ ᱵᱤᱱ, ᱠᱤᱱᱛᱩ ᱱᱤᱛᱚᱜ ᱫᱚ ᱚᱱᱟ ᱫᱚ ᱵᱟᱝᱟ᱾ ᱡᱩᱫᱤ ᱟᱨ 10-20 ᱵᱚᱨᱥᱚ ᱯᱚᱨᱮ ᱡᱩᱫᱤ ᱱᱚᱜᱼᱚ ᱱᱟ ᱠᱩᱠᱞᱤ ᱛᱟᱦᱮᱱᱟ, ᱛᱟᱦᱚᱞᱮ ᱱᱤᱦᱟᱹᱛᱤ ᱵᱮᱱᱟᱣ ᱟᱹᱞᱤᱧ ᱦᱟᱸᱜ᱾ ᱡᱷᱟᱨᱱᱟ ᱢᱟᱱᱰᱤ ᱚᱯᱷᱤᱥᱤᱭᱟᱞ ᱛᱟᱹᱠᱤᱱᱟᱜ ᱠᱩᱠᱞᱤ ᱢᱮᱱᱟᱜᱼᱟ ᱠᱤ ᱟᱢ ᱫᱚ ᱫᱟᱜ ᱦᱟᱹᱛᱤ ᱞᱮᱠᱟ ᱪᱮᱫᱟᱜ ᱢᱚᱴᱟᱜ ᱠᱟᱱᱟ? ᱥᱟᱹᱨᱤ ᱥᱟᱹᱨᱤ? ᱤᱧ ᱫᱚ ᱵᱟᱝ ᱵᱟᱰᱟᱭ, ᱩᱱᱤ ᱜᱮ ᱠᱩᱞᱤᱭᱮ ᱯᱮ᱾ ᱤᱧ ᱢᱟ ᱢᱚᱴᱟ ᱜᱮ ᱵᱟᱝ ᱧᱮᱞᱮ ᱠᱟᱹᱱᱟᱹᱧ, ᱤᱧ ᱢᱟ ᱪᱚᱨᱚᱠ ᱜᱮ ᱧᱮᱞᱮ ᱠᱟᱹᱱᱟᱹᱧ᱾ ᱟᱫᱚ ᱤᱧᱟᱹᱜ ᱢᱮᱫ ᱨᱮᱢᱟ ᱥᱚᱫᱟ ᱵᱮᱲᱟ ᱪᱚᱨᱚᱠ ᱜᱮ ᱧᱮᱞᱚᱜᱼᱟᱭ᱾ ᱩᱱᱤ ᱢᱚᱴᱟᱭᱮᱱᱟᱭ, ᱦᱟᱹᱛᱤᱭᱮᱱᱟᱭ, ᱢᱮᱨᱚᱢᱮᱱᱟᱭ, ᱡᱟᱦᱟᱸ ᱠᱟᱹᱴᱷᱤᱭᱮᱱᱟᱭ᱾ ᱮᱠᱪᱩᱭᱮᱞᱤ ᱪᱮᱫ ᱞᱟᱹᱭᱟᱹᱧ, ᱟᱯᱮ ᱨᱮᱱ ᱟᱨᱠᱤ ᱫᱟᱫᱟ ᱠᱤ ᱛᱮᱭᱟᱝ ᱚᱠᱚᱭ ᱪᱮᱫ ᱡᱚᱛᱚ ᱦᱚᱲ ᱛᱮᱧᱟᱝ ᱜᱮ ᱦᱚᱭ ᱜᱮᱭᱟ ᱠᱚ, ᱚᱠᱚᱭ ᱫᱟᱫᱟ ᱵᱟᱹᱪᱩᱜ ᱠᱚᱣᱟ᱾ ᱠᱤᱪᱷᱩ ᱦᱚᱲ ᱫᱟᱫᱟ ᱦᱚᱭ ᱜᱮᱭᱟ᱾ ᱵᱟᱝ, ᱵᱟᱝ, ᱟᱞᱚᱯᱮ ᱫᱟᱫᱟᱧᱟ, ᱛᱮᱧᱟᱝᱟᱧᱟ ᱯᱮ᱾ ᱱᱩᱭ ᱛᱮᱭᱟᱝᱟᱜ, ᱦᱳᱭ, ᱟᱯᱮ ᱨᱮᱱ ᱛᱮᱭᱟᱝᱟᱜ ᱫᱩᱞᱟᱹᱲ ᱠᱷᱟᱹᱛᱤᱨ ᱛᱮᱜᱮ ᱦᱚᱭᱛᱳ ᱢᱟᱱᱮ ᱢᱚᱴᱟ ᱪᱟᱵᱟᱜ ᱠᱟᱹᱱᱟᱹᱧ᱾ ᱟᱪᱪᱷᱟ, ᱟᱪᱪᱷᱟ᱾ ᱮᱠᱪᱩᱭᱮᱞᱤ ᱡᱟᱦᱟᱱᱟᱜ ᱜᱮ ᱡᱚᱢᱮᱜ ᱤᱧ, ᱚᱱᱟᱜᱮ ᱤᱧᱟᱹᱜ ᱦᱚᱲᱢᱚ ᱨᱮ ᱞᱟᱜᱟᱜ ᱠᱟᱱᱟ᱾ ᱱᱤᱛᱚᱜ ᱢᱟ ᱫᱟᱜ ᱧᱩᱭ ᱦᱚᱸ ᱵᱚᱛᱚᱨᱚᱜ ᱠᱟᱹᱱᱟᱹᱧ, ᱠᱟᱨᱚᱱ ᱢᱤᱫ ᱜᱞᱟᱥ ᱫᱟᱜ ᱧᱩ ᱞᱮᱠᱷᱟᱱ ᱦᱚᱸ ᱚᱠᱟᱨᱮ ᱪᱚ, ᱚᱠᱟᱨᱮ ᱪᱚ ᱯᱷᱩᱞᱟᱹᱜᱼᱟ᱾ ᱛᱚ ᱚᱱᱟ ᱠᱷᱟᱹᱛᱤᱨ ᱛᱮ ᱮᱠᱪᱩᱭᱮᱞᱤ ᱞᱟᱹᱭ ᱫᱟᱲᱮᱭᱟᱜ ᱯᱮ ᱡᱮ ᱱᱤᱛᱚᱜ ᱦᱚᱭᱛᱳ ᱵᱮᱥ ᱨᱮ ᱢᱮᱱᱟᱭᱤᱧ, ᱟᱹᱰᱤ ᱫᱩᱞᱟᱹᱲ ᱛᱮ ᱫᱚᱦᱚ ᱠᱟᱫᱤᱧᱟᱭ, ᱠᱳᱱᱳ ᱴᱮᱱᱥᱚᱱ ᱵᱟᱹᱱᱩᱜᱼᱟ ᱱᱤᱛᱚᱜ, ᱦᱚᱭᱛᱳ ᱩᱱᱟᱹᱜ ᱴᱮᱱᱥᱚᱱ ᱵᱟᱝ ᱵᱩᱡᱷᱟᱹᱜ ᱤᱧ, ᱚᱱᱟ ᱠᱷᱟᱹᱛᱤᱨ ᱛᱮ ᱦᱚᱭᱛᱳ ᱤᱧᱟᱹᱜ ᱦᱚᱲᱢᱚ ᱨᱮ ᱞᱟᱜᱟᱜ ᱠᱟᱱᱟ ᱡᱟᱦᱟᱱᱟᱜ ᱡᱚᱢᱮᱜ ᱤᱧ᱾ ᱛᱚ ᱟᱞᱚᱯᱮ ᱴᱮᱱᱥᱚᱱᱚᱜᱼᱟ, ᱠᱤᱪᱷᱩ ᱫᱤᱱ ᱱᱚᱣᱟ ᱦᱮᱞᱫᱤ ᱨᱮᱱᱟᱜ ᱠᱟᱹᱴᱤᱡ ᱥᱩᱠ ᱩᱴᱷᱟᱹᱜ ᱟᱹᱞᱤᱧ, ᱟᱨ ᱠᱤᱪᱷᱩ ᱫᱤᱱ ᱯᱚᱨᱮ ᱯᱩᱬᱮ ᱜᱮ ᱟᱨᱦᱚᱸ ᱡᱮᱛᱮ ᱞᱚᱠᱰᱟᱣᱩᱱ ᱠᱚ ᱵᱚᱱᱫᱚᱜᱼᱟ ᱱᱟᱦᱟᱜ, ᱠᱤᱪᱷᱩ ᱫᱤᱱ ᱯᱚᱨᱮ ᱟᱹᱞᱤᱧᱟᱜ ᱯᱞᱮᱱ ᱦᱚᱸ ᱢᱮᱱᱟᱜ ᱛᱟᱹᱞᱤᱧᱟ᱾ ᱡᱤᱢ ᱠᱚ ᱡᱚᱭᱮᱱ ᱠᱟᱛᱮ, ᱵᱟᱠᱷᱟᱱ ᱣᱟᱨᱠᱟᱣᱩᱴ ᱯᱷᱤᱞᱰ ᱠᱚ ᱪᱟᱞᱟᱣ ᱠᱟᱛᱮ ᱱᱟᱦᱟᱜ ᱟᱹᱞᱤᱧ ᱫᱚ ᱱᱟᱦᱟᱜ ᱨᱚᱜᱟᱜ ᱜᱮᱭᱟᱞᱤᱧ᱾ ᱟᱹᱞᱤᱧᱟᱜ ᱤᱱᱥᱴᱟᱜᱨᱟᱢ ᱯᱨᱚᱯᱷᱟᱭᱤᱞ ᱛᱮ ᱪᱟᱞᱟᱜ ᱯᱮ, ᱧᱮᱞ ᱫᱟᱲᱮᱭᱟᱜᱼᱟ ᱯᱮ ᱱᱩᱭᱟᱜ ᱴᱨᱟᱱᱥᱯᱷᱚᱨᱢᱮᱥᱚᱱ, ᱤᱧᱟᱹᱜ ᱴᱨᱟᱱᱥᱯᱷᱚᱨᱢᱮᱥᱚᱱ᱾ ᱛᱚ ᱟᱹᱞᱤᱧ ᱱᱚᱝᱠᱟ ᱢᱤᱫ ᱡᱟᱭᱜᱟ ᱢᱚᱴᱟ ᱜᱮᱭᱟᱞᱤᱧ, ᱢᱤᱫ ᱡᱟᱭᱜᱟ ᱨᱚᱜᱟᱜ ᱜᱮᱭᱟᱞᱤᱧ, ᱢᱚᱴᱟ ᱜᱮᱭᱟᱞᱤᱧ, ᱨᱚᱜᱟᱜ ᱜᱮᱭᱟᱞᱤᱧ᱾ ᱛᱚ ᱴᱷᱤᱠ ᱜᱮᱭᱟ, ᱱᱤᱛᱚᱜ ᱠᱟᱹᱴᱤᱡ ᱢᱚᱴᱟ ᱨᱮᱱᱟᱜ ᱟᱱᱚᱱᱫᱚ ᱩᱴᱷᱟᱹᱣᱮᱫᱼᱟ ᱞᱤᱧ, ᱠᱤᱪᱷᱩ ᱫᱤᱱ ᱯᱚᱨ ᱟᱵᱟᱨ ᱨᱚᱜᱟᱜ ᱟᱹᱞᱤᱧ ᱦᱟᱸᱜ᱾ ᱚᱝᱠᱤᱛᱟ ᱥᱚᱨᱮᱱ ᱚᱯᱷᱤᱥᱤᱭᱟᱞ ᱛᱟᱹᱠᱤᱱᱟᱜ ᱠᱩᱠᱞᱤ, ᱮᱠᱪᱩᱭᱮᱞᱤ ᱚᱱᱟ ᱚᱱᱤᱢᱟ ᱣᱟᱞᱟ ᱠᱟᱱᱟ, I think, ᱤᱧ ᱵᱷᱟᱹᱵᱤ ᱤᱧ ᱚᱱᱟ ᱫᱚ ᱟᱹᱵᱤᱱᱟᱜ ᱥᱚᱨᱮᱱ ᱵᱮᱥᱨᱟ ᱣᱟᱞᱟ ᱯᱨᱚᱵᱞᱮᱢ ᱦᱩᱭ ᱞᱮᱱᱟ ᱥᱮ ᱵᱟᱝ? ᱩᱱᱤ ᱚᱝᱠᱤᱛᱟ ᱢᱟᱹᱭ, ᱮᱠᱪᱩᱭᱮᱞᱤ ᱚᱱᱠᱟ ᱫᱚ ᱵᱟᱝᱟ᱾ ᱟᱞᱮ ᱜᱤᱫᱽᱨᱟᱹ ᱠᱷᱚᱱ ᱡᱮᱛᱠᱤ ᱵᱟᱲᱟᱭ ᱜᱮᱭᱟᱞᱮ ᱠᱤ ᱱᱩᱠᱩ ᱥᱮ ᱯᱟᱥᱴᱟ ᱨᱮᱦᱚᱸ ᱜᱚᱴᱟ ᱜᱮ ᱴᱩᱰᱩ ᱵᱮᱥᱨᱟ ᱵᱟᱠᱚ ᱜᱟᱱᱚᱜ ᱜᱮᱭᱟ ᱠᱚ᱾ ᱴᱩᱰᱩ ᱵᱮᱥᱨᱟ ᱟᱞᱮ ᱢᱟᱱᱮ ᱮᱱᱴᱤᱴᱤ ᱴᱟᱭᱤᱯ ᱨᱮ, ᱢᱟᱱᱮ ᱵᱟᱝ ᱵᱟᱰᱟᱭ ᱤᱧ ᱚᱱᱟ ᱛᱤᱱᱟᱹᱜ ᱥᱚᱛᱚᱛᱟ, ᱠᱤᱱᱛᱩ ᱥᱮᱫᱟᱭ ᱠᱷᱚᱱ ᱜᱮ ᱞᱟᱹᱭ ᱟᱹᱜᱩ ᱠᱟᱜᱼᱟ ᱠᱚ ᱟᱨ ᱚᱱᱟ ᱦᱚᱸ ᱟᱞᱮ ᱦᱚᱸ ᱯᱟᱹᱛᱭᱟᱹᱣ ᱟᱹᱜᱩ ᱜᱮᱭᱟᱞᱮ ᱴᱩᱰᱩ ᱵᱮᱥᱨᱟ᱾ ᱛᱚ ᱚᱠᱟ ᱨᱮᱦᱚᱸ ᱵᱟᱝ ᱨᱟᱹᱡᱤᱜ ᱜᱮᱭᱟ ᱠᱚ, ᱟᱞᱮ ᱦᱚᱸ ᱵᱟᱠᱚ ᱨᱟᱹᱡᱤᱜ ᱜᱮᱭᱟ ᱠᱚ᱾ ᱛᱚ ᱥᱚᱨᱮᱱ ᱵᱮᱥᱨᱟ ᱫᱚ ᱯᱩᱨᱟᱹ ᱜᱟᱱᱚᱜ ᱜᱮᱭᱟ᱾ ᱤᱧ ᱢᱟ ᱟᱹᱰᱤ ᱜᱟᱱ ᱦᱚᱲ ᱞᱟᱹᱭ ᱠᱮᱭᱟ ᱠᱚ ᱢᱩᱨᱢᱩ ᱵᱮᱥᱨᱟ ᱵᱟᱠᱚ ᱜᱟᱱᱚᱜᱼᱟ ᱠᱚ, ᱚᱱᱠᱟ ᱫᱚ ᱵᱟᱝᱟ᱾ ᱵᱮᱥᱨᱟ ᱫᱚ ᱡᱚᱛᱚ ᱦᱚᱲ ᱥᱟᱞᱟᱜ ᱜᱟᱱᱚᱜ ᱜᱮᱭᱟ ᱠᱚ, ᱚᱱᱞᱤ ᱴᱩᱰᱩ ᱥᱟᱞᱟᱜ ᱵᱟᱠᱚ ᱜᱟᱱᱚᱜ ᱜᱮᱭᱟ ᱠᱚ᱾ ᱛᱟᱯᱚᱨᱮ ᱢᱳᱥᱴ ᱤᱢᱯᱚᱨᱴᱮᱱᱴ ᱠᱚᱥᱪᱮᱱ ᱱᱤᱛᱚᱜ ᱫᱚ ᱢᱮᱱᱟᱜᱼᱟ ᱵᱮᱵᱤ᱾ ᱵᱮᱵᱤ ᱨᱮ ᱟᱹᱰᱤ ᱜᱟᱱ ᱦᱚᱲ ᱠᱚᱥᱪᱮᱱ ᱠᱩᱞᱤ ᱠᱟᱜᱼᱟ ᱠᱚ, ᱢᱟᱱᱮ ᱠᱩᱠᱞᱤ ᱠᱩᱞᱤ ᱛᱟᱨᱟ ᱠᱟᱜᱼᱟ ᱠᱚ᱾ ᱴᱩᱰᱩ ᱵᱨᱳ, ᱵᱮᱴᱟ ᱵᱮᱴᱤ ᱛᱟᱠᱚ ᱛᱤᱥ ᱵᱤᱱ ᱟᱹᱜᱩ ᱠᱚᱣᱟ? ᱚᱱᱤᱛᱟ ᱢᱩᱨᱢᱩ ᱠᱩᱞᱤ ᱠᱟᱜ ᱠᱤᱱ, ᱫᱤ ᱡᱤᱡᱩ ᱛᱳᱢᱟᱫᱮᱨ ᱵᱮᱵᱤ ᱠᱮ ᱫᱮᱠᱷᱛᱮ ᱪᱟᱭ᱾ ᱢᱚᱞᱞᱤᱠᱟ ᱢᱩᱨᱢᱩ, ᱨᱩᱯᱞᱟᱞ ᱵᱮᱥᱨᱟ, ᱥᱩᱨᱮᱱᱫᱨᱚ ᱢᱟᱱᱰᱤ, ᱱᱚᱝᱠᱟ ᱜᱮ ᱟᱹᱰᱤ ᱜᱟᱱ ᱦᱚᱲ ᱠᱩᱞᱤ ᱠᱟᱜ ᱠᱚ᱾ ᱛᱚ ᱥᱟᱹᱨᱤ ᱠᱟᱛᱷᱟ ᱯᱮ ᱞᱟᱹᱭ ᱟᱯᱮ ᱠᱟᱱᱟᱞᱤᱧ ᱡᱮ ᱮᱠᱪᱩᱭᱮᱞᱤ ᱜᱤᱫᱽᱨᱟᱹ ᱞᱟᱹᱜᱤᱫ ᱱᱤᱛᱚᱜ ᱫᱷᱟᱹᱵᱤᱡ ᱟᱹᱞᱤᱧ ᱪᱮᱫ ᱦᱚᱸ ᱯᱞᱟᱱᱤᱝ ᱵᱟᱹᱞᱤᱧ ᱫᱚᱦᱚ ᱟᱠᱟᱫ ᱞᱤᱧ᱾ ᱥᱚᱵᱮ ᱜᱮ ᱡᱟᱥᱴ 2 ᱥᱮᱨᱢᱟ ᱱᱚᱜᱼᱚᱭ ᱦᱩᱭ ᱟᱠᱟᱱ ᱛᱟᱹᱞᱤᱧᱟ, ᱵᱟᱯᱞᱟ ᱢᱟᱦᱟ ᱠᱟᱴᱟ ᱟᱠᱟᱫ ᱞᱤᱧ᱾ ᱱᱤᱛᱚᱜ ᱟᱹᱣᱨᱤ ᱯᱞᱟᱱ ᱟᱹᱞᱤᱧ, ᱡᱩᱫᱤ ᱯᱞᱟᱱᱮᱫ ᱟᱹᱞᱤᱧ ᱛᱚ ᱱᱤᱦᱟᱹᱛ ᱟᱯᱮ ᱥᱟᱶᱛᱮ ᱥᱮᱭᱟᱨ ᱟᱹᱞᱤᱧ ᱦᱟᱸᱜ, ᱛᱚ ᱟᱯᱮ ᱡᱷᱚᱛᱚ ᱦᱚᱲ ᱵᱟᱲᱟᱭ ᱧᱟᱢᱟ ᱯᱮ ᱱᱟᱦᱟᱜ᱾ ᱟᱹᱞᱤᱧ ᱜᱤᱫᱽᱨᱟᱹ ᱦᱩᱭᱩᱜ ᱛᱟᱹᱞᱤᱧᱟ, ᱟᱯᱮ ᱵᱟᱯᱮ ᱵᱟᱲᱟᱭ ᱧᱟᱢᱟ ᱯᱮ? ᱢᱟᱱᱮ ᱚᱱᱟ ᱠᱚ ᱡᱩᱫᱤ ᱜᱩᱰ ᱱᱤᱭᱩᱡᱽ ᱱᱟ ᱦᱤᱡᱩᱜᱼᱟ, ᱡᱷᱚᱛᱚ ᱦᱚᱲ ᱴᱷᱮᱱᱟᱜ ᱥᱮᱭᱟᱨ ᱟᱹᱞᱤᱧ, ᱚᱱᱟ ᱠᱚᱫᱚ ᱟᱞᱚᱯᱮ ᱴᱮᱱᱥᱚᱱᱚᱜᱼᱟ᱾ ᱚᱱᱟ ᱠᱚᱫᱚ ᱪᱮᱫ ᱦᱚᱸ ᱯᱞᱟᱱᱤᱝ ᱱᱤᱛ ᱫᱷᱟᱹᱵᱤᱡ ᱵᱟᱹᱪᱩᱜ᱾ ᱞᱟᱥᱴ ᱮᱱᱰ ᱤᱱᱴᱟᱨᱮᱥᱴᱤᱝ ᱠᱩᱠᱞᱤ, ᱡᱮᱴᱟ ᱠᱤ ᱟᱹᱰᱤ ᱜᱟᱱ ᱦᱚᱲ ᱦᱤᱡᱩᱜ ᱠᱟᱱᱟ᱾ ᱦᱳᱭ᱾ ᱟᱹᱰᱤ ᱜᱟᱱ ᱵᱷᱤᱰᱤᱭᱳ ᱨᱮ ᱥᱮᱢ ᱠᱚᱢᱮᱱᱴ ᱛᱟᱦᱮᱱ ᱠᱟᱱ ᱡᱮ ᱛᱟᱦᱮᱸᱫ᱾ ᱫᱟᱫᱟ ᱟᱨ ᱦᱤᱞᱤ ᱟᱹᱵᱤᱱ ᱫᱚ ᱪᱮᱫ ᱵᱤᱱ ᱠᱟᱹᱢᱤᱭᱟ? ᱥᱮᱸᱜᱮᱞ ᱜᱤᱫᱤ, ᱥᱟᱱᱛᱟᱲᱤ ᱟᱞᱟᱠ ᱡᱟᱹᱨᱤ, DRM, Bimal ᱦᱟᱸᱥᱫᱟ, S.C, Dumni Soren, ᱥᱟᱦᱮᱵ ᱢᱟᱱᱰᱤ, ᱢᱚᱱᱤᱥᱟ ᱢᱟᱱᱰᱤ, ST official channel, Sabina Soren, ᱢᱟᱥᱟᱝ ᱵᱮᱥᱨᱟ, ᱡᱚᱭᱯᱤᱱᱟ ᱥᱚᱨᱮᱱ, ᱵᱩᱨᱩ ᱞᱩᱠᱟᱹᱭ ᱢᱩᱨᱢᱩ᱾ ᱛᱚ ᱩᱱᱠᱤᱱᱟᱜ ᱠᱩᱭᱥᱪᱮᱱ ᱥᱮᱢ ᱜᱮ, ᱵᱚᱥᱚᱱᱛ ᱫᱟᱫᱟ ᱫᱚ ᱪᱮᱫ ᱨᱮ ᱡᱚᱵᱟᱭ? ᱵᱟᱠᱷᱟᱱ ᱠᱩᱞᱤ ᱠᱟᱜ ᱠᱚ, ᱟᱪᱪᱷᱟ ᱫᱟᱫᱟ ᱠᱤ ᱠᱚᱨᱮ? ᱵᱟᱠᱷᱟᱱ ᱵᱷᱟᱭ ᱟᱯ ᱠᱭᱟ ᱡᱚᱵ ᱠᱟᱨᱛᱮ ᱦᱮᱸ? ᱢᱤᱫᱴᱮᱱ ᱜᱮ ᱠᱩᱭᱥᱪᱮᱱ ᱡᱷᱚᱛᱚ ᱦᱚᱲᱟᱜ ᱜᱮ, ᱡᱮ ᱫᱟᱫᱟ ᱫᱚ ᱪᱮᱫ ᱠᱟᱹᱢᱤ ᱜᱮᱭᱟᱭ? ᱵᱟᱠᱷᱟᱱ ᱦᱤᱞᱤ ᱫᱚ ᱪᱮᱫ ᱪᱤᱠᱟᱹᱭ ᱜᱮᱭᱟᱭ? ᱮᱠᱪᱩᱭᱮᱞᱤ ᱦᱤᱞᱤ ᱫᱚ ᱦᱟᱣᱩᱥ ᱣᱟᱭᱤᱯ ᱜᱮᱭᱟᱭ᱾ ᱩᱱᱤ ᱠᱟᱹᱴᱤᱡ ᱪᱩᱞᱩᱝ ᱯᱚᱨᱯᱚᱡᱽ ᱟᱞᱜᱟ ᱜᱮ ᱛᱟᱭᱟ, ᱛᱚ ᱩᱱᱤ ᱦᱟᱣᱩᱥ ᱣᱟᱭᱤᱯ ᱱᱤᱛᱚᱜ ᱫᱷᱟᱹᱵᱤᱡ ᱢᱮᱱᱟᱭᱟ᱾ ᱛᱚ ᱩᱱᱤᱭᱟᱜ ᱫᱚ ᱦᱟᱣᱩᱥ ᱣᱟᱭᱤᱯ ᱜᱮ᱾ ᱟᱨ ᱤᱧ ᱫᱚ ᱪᱮᱫᱟᱜ ᱮᱲᱮ ᱠᱟᱛᱷᱟ ᱞᱟᱹᱭᱟᱹᱧ, ᱥᱟᱹᱨᱤ ᱠᱟᱛᱷᱟ ᱜᱮ ᱞᱟᱹᱭᱟᱹᱧ, ᱪᱟᱹᱠᱨᱤ ᱫᱚ ᱪᱟᱹᱠᱨᱤ ᱜᱮ, ᱟᱨ ᱥᱚᱨᱠᱟᱨᱤ ᱪᱟᱹᱠᱨᱤ ᱜᱮ ᱠᱚᱨᱟᱣ ᱜᱮ᱾ ᱤᱱᱟᱹᱝ ᱛᱮᱫ ᱜᱮ ᱮᱠᱥᱯᱳᱡᱽ ᱫᱟᱲᱮᱭᱟᱜ ᱠᱟᱹᱱᱟᱹᱧ᱾ ᱟᱨ ᱯᱨᱟᱭᱵᱷᱮᱥᱤ ᱠᱤᱪᱷᱤ ᱠᱚᱱᱥᱟᱨᱱ ᱛᱟᱦᱮᱱ ᱠᱟᱱᱟ ᱤᱧᱟᱹᱜ ᱡᱚᱵ ᱯᱨᱚᱯᱷᱟᱭᱤᱞ ᱨᱮ, ᱛᱚ ᱵᱟᱝ ᱮᱠᱥᱯᱳᱡᱽ ᱫᱟᱲᱮᱭᱟᱜ ᱠᱟᱹᱱᱟᱹᱧ᱾ ᱛᱚ ᱟᱞᱚᱯᱮ ᱟᱹᱲᱤᱥᱚᱜᱼᱟ, ᱵᱟᱥ ᱪᱟᱹᱠᱨᱤ ᱫᱚ ᱪᱟᱹᱠᱨᱤ ᱜᱮ᱾ ᱞᱟᱥᱴ ᱨᱮ ᱟᱨᱚ ᱢᱤᱫᱴᱤᱡ ᱦᱤᱲᱤᱧ ᱛᱚᱨᱟ ᱟᱠᱟᱫᱟᱹᱧ, ᱵᱩᱨᱩ ᱞᱩᱠᱟᱹᱭ ᱢᱩᱨᱢᱩ, ᱟᱹᱵᱤᱱᱟᱜ ᱥᱤᱞᱫᱟᱹ ᱯᱟᱴᱟᱵᱤᱫᱟᱹᱢ ᱡᱟᱦᱟᱸ ᱛᱤᱥ ᱵᱤᱱ ᱦᱮᱡ ᱟᱠᱟᱱᱟ? ᱤᱧ ᱫᱚ ᱵᱟᱝ ᱪᱟᱞᱟᱣ ᱟᱠᱟᱱᱟᱹᱧ, ᱤᱧ ᱫᱚ ᱠᱷᱟᱹᱞᱤ ᱟᱸᱡᱚᱢ ᱛᱮᱫ ᱟᱸᱡᱚᱢ ᱟᱠᱟᱫᱟᱹᱧ᱾ ᱛᱤᱥ ᱦᱚᱸ ᱡᱩᱫᱤ ᱪᱟᱞᱟᱜ ᱟᱹᱞᱤᱧ, ᱟᱹᱞᱤᱧ ᱱᱮᱛᱟᱨ ᱫᱤᱱ ᱚᱠᱟᱨᱮ ᱡᱩᱫᱤ ᱪᱟᱞᱟᱜ ᱠᱟᱱᱟᱞᱤᱧ, ᱟᱹᱞᱤᱧ ᱢᱟᱲᱟᱝ ᱨᱮᱜᱮ ᱠᱟᱹᱴᱤᱡ ᱪᱩᱞᱩᱝ ᱠᱷᱚᱵᱚᱨ ᱠᱟᱛᱮᱫ ᱪᱟᱞᱟᱜ ᱟᱹᱞᱤᱧ, ᱫᱮᱞᱮ ᱦᱚᱭᱛᱳ ᱚᱠᱚᱭ ᱡᱩᱫᱤ ᱫᱮᱠᱷᱟ ᱥᱟᱱᱟ ᱯᱮᱭᱟ, ᱨᱚᱯᱚᱲ ᱥᱟᱱᱟ ᱯᱮᱭᱟ, ᱟᱨ ᱟᱹᱞᱤᱧ ᱦᱚᱸ ᱵᱮᱥ ᱵᱩᱡᱷᱟᱹᱣ ᱟᱹᱞᱤᱧ᱾ ᱵᱮᱥ ᱵᱩᱡᱷᱟᱹᱣ ᱟᱹᱞᱤᱧ᱾ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱱᱟ᱾ ᱟᱥᱟ ᱠᱮᱜᱼᱟ ᱞᱤᱧ ᱡᱮ ᱟᱯᱮ ᱡᱷᱚᱛᱚ ᱦᱚᱲ, ᱡᱷᱚᱛᱚ ᱦᱚᱲᱟᱜ ᱠᱩᱠᱞᱤ ᱨᱮᱱᱟᱜ ᱛᱮᱞᱟ ᱧᱟᱢ ᱟᱠᱟᱫ ᱯᱮ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱡᱚᱛᱚ ᱦᱚᱲ ᱵᱮᱥᱛᱮ ᱱᱟᱯᱟᱭ ᱛᱮ ᱛᱟᱦᱮᱸ ᱠᱚᱜ ᱯᱮ᱾ ᱟᱨ ᱱᱚᱣᱟ ᱵᱷᱤᱰᱤᱭᱳ ᱡᱩᱫᱤ ᱠᱩᱥᱤ ᱠᱟᱜ ᱯᱮ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱞᱟᱥᱴ ᱥᱟᱵᱥᱠᱨᱟᱭᱤᱵ ᱛᱟᱵᱚᱱ ᱯᱮ᱾ ᱦᱳᱭ᱾ ᱥᱟᱵᱥᱠᱨᱟᱭᱵᱟᱨ ᱟᱨ ᱞᱟᱥᱴ ᱨᱮ ᱵᱮᱞ ᱟᱭᱠᱚᱱ ᱵᱚᱴᱚᱱ ᱛᱟᱦᱮᱸ ᱞᱮᱠᱷᱟᱱ ᱚᱱᱟ ᱟᱯᱮ ᱠᱞᱤᱠ ᱞᱮᱠᱷᱟᱱ ᱟᱯᱮᱭᱟᱜ ᱡᱮᱛᱠᱤ ᱱᱟᱣᱟ ᱵᱷᱤᱰᱤᱭᱳ ᱟᱹᱞᱤᱧ ᱟᱲᱟᱜᱟᱞᱤᱧ ᱛᱚ ᱟᱯᱮ ᱴᱷᱮᱱ ᱱᱳᱴᱤᱯᱷᱤᱠᱮᱥᱚᱱ ᱪᱟᱞᱟᱜᱼᱟ᱾ ᱦᱳᱭ᱾ ᱛᱚ ᱟᱥᱟᱭᱮᱫᱼᱟ ᱞᱤᱧ ᱚᱱᱟ ᱠᱚ ᱧᱮᱞ ᱠᱟᱛᱮᱫ ᱟᱯᱮ ᱵᱮᱥ ᱵᱩᱡᱷᱟᱹᱣᱟᱯᱮ᱾ ᱛᱚ ᱟᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾ ᱥᱮᱭᱟᱨ ᱞᱮᱠᱷᱟᱱ ᱟᱨᱚ ᱟᱹᱰᱤ ᱜᱟᱱ ᱦᱚᱲ ᱡᱚᱛᱚ ᱦᱚᱲᱟᱜ ᱠᱩᱠᱞᱤ ᱠᱚ ᱡᱷᱚᱛᱚ ᱵᱟᱲᱟᱭ ᱧᱟᱢᱟ ᱠᱚ᱾ ᱟᱨ ᱰᱮᱥᱠᱨᱤᱯᱥᱚᱱ ᱵᱚᱠᱥ ᱨᱮ ᱞᱤᱝᱠ ᱮᱢᱮᱜᱼᱟ ᱞᱤᱧ, ᱛᱚ ᱚᱱᱟ ᱦᱚᱸ ᱪᱟᱞᱟᱣ ᱠᱟᱛᱮ ᱧᱮᱞ ᱛᱟᱵᱚᱱ ᱯᱮ, ᱡᱟᱦᱟᱨ ᱡᱟᱦᱟᱨ ᱨᱮᱱᱟᱜ ᱠᱩᱠᱞᱤ ᱡᱷᱚᱛᱚ ᱚᱱᱟᱨᱮ ᱢᱮᱱᱟᱜᱼᱟ᱾ ᱛᱚ ᱢᱟ ᱛᱚᱵᱮ᱾ ᱟᱫᱚ ᱵᱟᱵᱚᱱ ᱵᱤᱞᱚᱢ ᱠᱟᱛᱮ ᱢᱟ ᱛᱚᱵᱮ ᱡᱚᱦᱟᱨ᱾ ᱡᱚᱦᱟᱨ᱾